ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱠᱟᱨᱟᱢ ᱵᱤᱱᱛᱤ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱡᱚᱢᱥᱤᱢ ᱵᱤᱱᱛᱤ ᱞᱮᱠᱟ ᱠᱟᱨᱟᱢ ᱵᱤᱱᱛᱤ ᱦᱚᱸ ᱥᱟᱱᱛᱟᱲ ᱥᱟᱶᱛᱟ ᱨᱮ ᱟᱹᱰᱤ ᱜᱮ ᱜᱚᱱᱚᱝ ᱟᱱᱟᱜ ᱨᱚᱲ ᱥᱟᱶᱦᱮᱫ ᱠᱟᱱᱟ᱾ ᱱᱚᱣᱟ ᱫᱚ ᱢᱮᱱ ᱜᱟᱱᱚᱜᱼᱟ ᱡᱚᱢᱥᱤᱢ ᱵᱤᱱᱛᱤ ᱨᱮᱱᱟᱜ ᱞᱮᱛᱟᱲ ᱛᱮᱫ ᱜᱮ ᱠᱟᱱᱟ᱾ ᱡᱚᱢᱥᱤᱢ ᱵᱤᱱᱛᱤ ᱨᱮ ᱫᱷᱟᱹᱨᱛᱤ ᱥᱤᱨᱡᱚᱱ ᱮᱱᱟ, ᱡᱤᱵᱽ ᱡᱤᱭᱟᱹᱞᱤ, ᱡᱤᱱᱛᱤ ᱯᱤᱯᱤᱲᱤ ᱮᱢᱟᱱ ᱠᱚ ᱥᱤᱨᱡᱚᱱ ᱮᱱ ᱛᱟᱭᱚᱢ ᱢᱩᱪᱟᱹᱫ ᱨᱮᱫᱚ ᱢᱟᱹᱱᱢᱤ ᱠᱚ ᱥᱤᱨᱡᱚᱱ ᱮᱱᱟ᱾ ᱢᱟᱹᱱᱢᱤ ᱠᱚ ᱵᱟᱹᱰ ᱤᱫᱤᱭᱮᱱ ᱠᱷᱟᱱ ᱱᱚᱣᱟ ᱢᱚᱧᱪᱚᱯᱩᱨᱤ ᱨᱮ ᱡᱚᱢᱟᱜ ᱧᱩᱣᱟᱜ ᱟᱨᱡᱟᱣ ᱢᱮᱱᱫᱚ ᱢᱟᱹᱱᱢᱤ ᱪᱟᱥᱵᱟᱥ ᱠᱚ ᱮᱦᱚᱵ ᱠᱮᱫᱟ᱾ ᱠᱟᱨᱟᱢ ᱵᱤᱱᱛᱤ ᱨᱮᱱᱟᱜ ᱮᱛᱚᱦᱚᱵ ᱫᱚ ᱱᱚᱰᱮ ᱠᱷᱚᱱ ᱜᱮ, ᱪᱮᱫᱟᱜ ᱥᱮ ᱠᱟᱨᱟᱢ ᱵᱤᱱᱛᱤ ᱫᱚ ᱪᱟᱥᱵᱟᱥ, ᱦᱳᱲᱳ ᱪᱟᱣᱞᱮ ᱪᱮᱛᱟᱱ ᱠᱟᱹᱦᱱᱤ ᱠᱷᱚᱱ ᱜᱮ ᱥᱤᱨᱡᱚᱱ ᱟᱠᱟᱱᱟ᱾ ᱱᱚᱣᱟ ᱜᱮ ᱠᱟᱹᱴᱤᱡ ᱢᱮᱱ ᱫᱚᱦᱚ ᱞᱟᱹᱠᱛᱤ ᱠᱟᱱᱟ, ᱠᱟᱨᱟᱢ ᱫᱚ ᱥᱟᱱᱛᱟᱲ ᱦᱚᱯᱚᱱ ᱵᱮᱜᱚᱨ ᱢᱩᱸᱰᱟᱹ, ᱳᱨᱟᱣ ᱠᱚᱦᱚᱸ ᱠᱚ ᱠᱟᱨᱟᱢᱚᱜᱼᱟ᱾ ᱮᱱᱠᱷᱟᱱ ᱩᱱᱠᱩ ᱫᱚ ᱠᱟᱨᱟᱢ ᱫᱚ ᱵᱟᱝ ᱢᱮᱱ ᱠᱟᱛᱮ ᱠᱟᱨᱟᱢ ᱠᱚ ᱢᱮᱛᱟᱜᱼᱟ᱾ ᱟᱨᱦᱚᱸ ᱟᱹᱰᱤ ᱚᱠᱚᱡ ᱴᱚᱴᱷᱟ ᱨᱮᱫᱚ ᱠᱚᱨᱚᱢ ᱦᱚᱸᱠᱚ ᱢᱮᱛᱟᱜ ᱜᱮᱭᱟ᱾ ᱛᱚᱵᱮ ᱟᱵᱚ ᱥᱟᱱᱛᱟᱲ ᱦᱚᱯᱚᱱ ᱫᱚ ᱠᱟᱨᱟᱢ ᱜᱮᱵᱚᱱ ᱢᱮᱱᱟ᱾ ᱪᱮᱫᱟᱜ ᱵᱚᱱ ᱠᱟᱨᱟᱢᱚᱜᱼᱟ? ᱥᱟᱱᱛᱟᱲ ᱦᱚᱯᱚᱱ ᱫᱚ ᱵᱟᱹᱫᱽ ᱠᱷᱮᱛ ᱨᱮ ᱪᱟᱥ ᱟᱵᱟᱫ ᱠᱟᱛᱮ ᱜᱮ ᱡᱤᱭᱚᱱ ᱠᱚ ᱠᱷᱟᱸᱰᱟᱣᱟ᱾ ᱚᱱᱟᱛᱮ ᱦᱳᱲᱳ ᱪᱟᱣᱞᱮ ᱡᱟᱛᱮ ᱵᱮᱥ ᱚᱠᱚᱡ ᱦᱩᱭᱩᱜ ᱢᱟ, ᱟᱠᱟᱞ, ᱥᱮᱨᱢᱟ ᱡᱟᱹᱲᱤ ᱛᱮ ᱵᱟᱱ ᱮᱢᱟᱱ ᱠᱚ ᱡᱟᱛᱮ ᱟᱞᱚ ᱦᱩᱭᱩᱜ ᱢᱟ, ᱟᱨ ᱚᱱᱟ ᱢᱚᱱᱮ ᱠᱟᱛᱮ ᱠᱟᱨᱟᱢ ᱫᱚᱠᱚ ᱵᱚᱸᱜᱟᱭᱟ᱾ ᱟᱨᱦᱚᱸ ᱜᱷᱟᱨᱚᱸᱡᱽ ᱨᱮ ᱵᱚᱸᱜᱟ ᱵᱩᱨᱩ ᱢᱟᱱᱟᱣ ᱜᱩᱱᱟᱹᱣ ᱴᱷᱤᱠ ᱚᱠᱚᱡ ᱵᱟᱝ ᱦᱩᱭ ᱞᱮᱱᱠᱷᱟᱱ ᱵᱚᱸᱜᱟ ᱠᱚ ᱟᱹᱲᱤᱥᱚᱜᱼᱟ ᱠᱚ ᱟᱨ ᱠᱚ ᱫᱤᱥᱟᱹ ᱠᱟᱛᱮ ᱩᱱᱠᱩ ᱰᱩᱢᱟᱹ ᱠᱚ ᱞᱟᱹᱜᱤᱫ᱾ ᱤᱱᱟᱹ ᱵᱮᱜᱚᱨ ᱥᱟᱶᱛᱟ ᱨᱮ ᱥᱮ ᱜᱷᱟᱨᱚᱸᱡᱽ ᱨᱮ ᱥᱩᱠ ᱱᱤᱨᱟᱹᱭ ᱛᱮ ᱥᱟᱱᱛᱟᱲ ᱦᱚᱯᱚᱱ ᱠᱚ ᱛᱟᱦᱮᱱ ᱢᱟ, ᱵᱚᱠᱚ ᱵᱚᱭᱦᱟ ᱟᱞᱚ ᱠᱚ ᱵᱤᱵᱟᱹᱫᱚᱜ ᱢᱟ, ᱥᱟᱱᱛᱟᱲ ᱦᱚᱯᱚᱱ ᱠᱚᱣᱟᱜ ᱯᱟᱹᱛᱭᱟᱹᱣ ᱢᱮᱱᱟᱜ ᱛᱟᱠᱚᱣᱟ᱾ ᱠᱟᱨᱟᱢ ᱵᱚᱸᱜᱟᱭ ᱠᱩᱥᱤ ᱞᱮᱱᱠᱷᱟᱱ ᱥᱟᱱᱟᱢ ᱞᱮᱠᱟᱱ ᱫᱩᱠ ᱵᱤᱯᱚᱫ ᱠᱷᱚᱱᱟᱜ ᱠᱚ ᱫᱩᱜᱩᱜᱼᱟ᱾ ᱵᱟᱹᱫᱽ ᱨᱮ ᱦᱳᱲᱳ ᱠᱚ ᱵᱷᱟᱹᱜᱤ ᱴᱷᱤᱠ ᱦᱩᱭᱩᱜ ᱢᱟ, ᱜᱷᱟᱨᱚᱸᱡᱽ ᱨᱮ ᱥᱩᱠ ᱛᱟᱦᱮᱱ ᱢᱟ, ᱱᱚᱣᱟ ᱠᱚ ᱯᱟᱹᱛᱭᱟᱹᱣ ᱠᱷᱚᱱ ᱜᱮ ᱠᱟᱨᱟᱢ ᱠᱚ ᱵᱚᱸᱜᱟᱜᱼᱟ᱾ ᱠᱟᱨᱟᱢ ᱵᱤᱱᱛᱤ ᱨᱮᱱᱟᱜ ᱠᱟᱹᱦᱱᱤ᱾ ᱱᱚᱣᱟ ᱵᱤᱱᱛᱤ ᱫᱚ ᱜᱩᱨᱩ ᱠᱚᱣᱟᱜ ᱵᱤᱱᱛᱤ ᱠᱷᱚᱱ ᱛᱩᱢᱟᱹᱞ ᱟᱠᱟᱱᱟ᱾ ᱱᱚᱣᱟ ᱢᱚᱧᱪᱚᱯᱩᱨᱤ ᱨᱮ ᱢᱟᱹᱱᱢᱤ ᱵᱟᱹᱭ ᱵᱟᱹᱭ ᱛᱮᱠᱚ ᱥᱟᱸᱜᱮ ᱤᱫᱤᱭᱮᱱ ᱠᱷᱟᱱ ᱠᱚ ᱢᱟᱱᱟᱣ ᱜᱩᱱᱟᱹᱣ ᱠᱚ ᱟᱫ ᱤᱫᱤ ᱠᱮᱫᱟ᱾ ᱡᱤᱭᱚᱱ ᱠᱷᱟᱸᱰᱟᱣ ᱞᱟᱹᱜᱤᱫ ᱠᱚ ᱛᱮᱭᱟᱨ ᱞᱮᱫ ᱪᱟᱥ ᱫᱩᱨᱤᱵᱽ ᱠᱚᱦᱚᱸ ᱠᱚ ᱟᱫ, ᱵᱟᱝ ᱠᱚ ᱢᱟᱱᱟᱣ ᱜᱩᱱᱟᱹᱣ ᱥᱮ ᱵᱚᱸᱜᱟ ᱵᱩᱨᱩ ᱠᱚ ᱟᱫᱟ, ᱛᱟᱨᱟᱞ ᱵᱟᱥᱟᱞ ᱠᱮᱫᱟ ᱠᱚ᱾ ᱮᱱᱠᱷᱟᱱ ᱴᱷᱟᱹᱠᱩᱨ ᱫᱚ ᱟᱹᱰᱤ ᱟᱸᱴᱮ ᱨᱟᱹᱜᱤᱭᱮᱱᱟᱭ᱾ ᱮᱱᱠᱷᱟᱱ ᱫᱩᱠ ᱡᱟᱞᱟ ᱟᱨ ᱨᱟᱹᱜᱤ ᱟᱹᱲᱤᱥ ᱛᱮ ᱫᱷᱚᱨᱚᱢ ᱜᱩᱨᱩ ᱵᱷᱩᱣᱟᱹᱝ ᱜᱩᱨᱩ ᱛᱮᱠᱚᱭ ᱢᱮᱛᱟᱜ ᱠᱚᱣᱟ, ᱟᱯᱮ ᱫᱚ ᱩᱱᱠᱩ ᱢᱟᱹᱱᱢᱤ ᱦᱚᱲ ᱠᱚᱣᱟᱜ ᱮᱨ ᱟᱯᱷᱚᱨ ᱯᱩᱦᱩ ᱠᱚᱴᱷᱮᱱ ᱡᱚᱢ ᱦᱚᱪᱚᱭ ᱯᱮ ᱟᱨ ᱵᱩᱨᱩ ᱜᱷᱚᱸᱜᱚᱨ ᱠᱷᱚᱱ ᱯᱩᱦᱩ ᱩᱰᱟᱹᱣ ᱠᱚᱯᱮ᱾ ᱱᱚᱣᱟ ᱠᱟᱛᱷᱟ ᱟᱸᱡᱚᱢ ᱠᱟᱛᱮ ᱫᱷᱚᱨᱚᱢ ᱜᱩᱨᱩ ᱵᱷᱩᱣᱟᱹᱝ ᱜᱩᱨᱩ ᱛᱮᱠᱚ ᱫᱚ ᱯᱩᱦᱩ ᱠᱚ ᱩᱰᱟᱹᱣ ᱠᱮᱫ ᱠᱚᱣᱟ ᱟᱨ ᱢᱟᱹᱱᱢᱤ ᱦᱚᱯᱚᱱᱟᱜ ᱮᱨ ᱟᱠᱟᱫ ᱦᱩᱲᱩ ᱫᱟᱨᱮ ᱠᱚ ᱡᱚᱢ ᱦᱚᱪᱚ ᱠᱮᱫ ᱠᱚᱣᱟ᱾ ᱟᱫᱚ ᱮᱨ ᱟᱯᱷᱚᱨ ᱡᱚᱢ ᱟᱛᱮ ᱠᱚ ᱤᱡ ᱠᱮᱫᱟ᱾ ᱮᱱᱠᱷᱟᱱ ᱜᱮ ᱯᱟᱠᱟᱲᱮ ᱛᱮᱡᱚ ᱠᱚ ᱡᱟᱱᱟᱢ ᱮᱱᱟ᱾ ᱱᱩᱠᱩ ᱫᱚ ᱦᱩᱲᱩ ᱜᱮᱞᱮ ᱨᱮᱱᱟᱜ ᱯᱷᱟᱹᱠᱲᱟᱹᱜ ᱛᱮᱫ ᱜᱮ ᱜᱮᱨ ᱧᱩᱨᱟ᱾ ᱱᱚᱝᱠᱟ ᱠᱟᱛ ᱠᱷᱟᱱ ᱜᱮᱠᱚ ᱦᱳᱲᱳ, ᱨᱟᱦᱮᱲ, ᱡᱟᱱᱦᱮ ᱮᱢᱟᱱ ᱥᱟᱱᱟᱢᱟᱜ ᱪᱟᱥ ᱫᱩᱨᱤᱵᱽ ᱜᱮ ᱢᱟᱞᱚᱴ ᱮᱱ ᱛᱟᱠᱚᱣᱟ᱾ ᱮᱱᱠᱷᱟᱱ ᱜᱮ ᱢᱟᱹᱱᱢᱤ ᱫᱚᱠᱚ ᱦᱟᱞᱮ ᱰᱷᱟᱞᱮᱭᱮᱱᱟ, ᱥᱟᱱᱟᱢ ᱴᱚᱴᱷᱟ ᱜᱮ ᱟᱠᱟᱞ ᱠᱮᱫᱟᱭ᱾ ᱤᱱᱟᱹ ᱚᱠᱛᱚ ᱠᱟᱹᱨᱢᱩ ᱟᱨ ᱫᱷᱟᱹᱨᱢᱩ ᱢᱮᱱᱛᱮ ᱵᱟᱨ ᱵᱚᱭᱦᱟ ᱠᱤᱱ ᱛᱟᱦᱮᱸ ᱠᱟᱱᱟ᱾ ᱱᱤᱭᱟᱹ ᱟᱠᱟᱞ ᱚᱞᱚᱛ ᱢᱟᱹᱱᱢᱤ ᱠᱚ ᱫᱚᱢᱮ ᱠᱚ ᱦᱟᱞᱮ ᱰᱷᱟᱞᱮᱭᱮᱱᱟ᱾ ᱮᱱᱠᱷᱟᱱ ᱜᱮ ᱢᱟᱹᱱᱢᱤ ᱪᱟᱸᱫᱚ ᱵᱚᱸᱜᱟ ᱴᱷᱮᱱ ᱠᱚ ᱱᱮᱦᱚᱨ ᱮᱱᱟ ᱱᱚᱝᱠᱟ ᱫᱩᱠ ᱠᱷᱚᱱ ᱫᱩᱠ ᱠᱚ ᱞᱟᱹᱜᱤᱫ᱾ ᱮᱱᱠᱷᱟᱱ ᱜᱮ ᱴᱷᱟᱹᱠᱩᱨᱟᱜ ᱢᱚᱱᱮ ᱨᱟᱲᱮᱡ ᱮᱱ ᱛᱟᱭᱟ᱾ ᱟᱫᱚ ᱩᱱᱨᱮ ᱠᱟᱨᱟᱢ ᱜᱚᱸᱥᱟᱭ ᱩᱱᱠᱩ ᱢᱟᱹᱱᱢᱤ ᱴᱷᱮᱱᱮ ᱵᱷᱮᱡᱟ ᱠᱮᱫᱮᱭᱟᱭ᱾ ᱢᱟᱹᱱᱢᱤ ᱠᱚ ᱟᱱᱟᱴ ᱠᱷᱚᱱ ᱚᱣᱟᱨ ᱨᱟᱠᱟᱵ ᱠᱚ ᱞᱟᱹᱜᱤᱫ ᱛᱮ ᱟᱨ ᱥᱩᱠ ᱛᱮ ᱱᱟᱯᱟᱭ ᱛᱮ ᱛᱟᱦᱮᱱ ᱨᱮᱱᱟᱜ ᱫᱤᱥᱟᱹ ᱩᱫᱩᱜ ᱞᱟᱹᱜᱤᱫ ᱛᱮ ᱴᱷᱟᱹᱠᱩᱨ ᱠᱟᱨᱟᱢ ᱜᱚᱸᱥᱟᱭ ᱟᱨᱦᱚᱸᱭ ᱢᱮᱛᱟ ᱫᱮᱭᱟ, ᱫᱷᱟᱹᱨᱛᱤ ᱨᱮ ᱵᱟᱝᱢᱟ ᱟᱭᱢᱟ ᱡᱤᱭᱟᱹᱞᱤ, ᱜᱟᱹᱭ, ᱠᱟᱰᱟ, ᱵᱤᱛᱠᱤᱞ, ᱦᱟᱹᱛᱤ, ᱥᱟᱫᱚᱢ ᱮᱢᱟᱱ ᱠᱚ ᱢᱮᱱᱟᱜ ᱠᱚᱣᱟ᱾ ᱢᱟᱹᱱᱢᱤ ᱟᱠᱚ ᱠᱚ ᱢᱟᱱᱟᱣ ᱜᱩᱱᱟᱹᱣ ᱞᱮ ᱡᱮᱠᱷᱚᱱ ᱠᱚ ᱱᱩᱠᱩ ᱡᱤᱭᱟᱹᱞᱤ ᱵᱤᱨ ᱠᱷᱚᱱ ᱟᱹᱜᱩ ᱦᱚᱪᱚ ᱠᱚᱢ ᱟᱨ ᱦᱮᱯᱷᱟᱡᱚᱛ ᱦᱚᱪᱚ ᱠᱚᱢ᱾ ᱡᱟᱦᱟᱸᱭ ᱡᱤᱭᱟᱹᱞᱤ ᱵᱤᱨ ᱠᱷᱚᱱ ᱵᱟᱝ ᱠᱚ ᱟᱹᱜᱩ ᱪᱟᱵᱟ ᱞᱮᱠᱚ ᱠᱷᱟᱱ ᱩᱱᱠᱩ ᱫᱚ ᱵᱤᱨ ᱨᱮᱱ ᱡᱟᱱᱣᱟᱨ ᱠᱚ ᱦᱩᱭᱩᱜᱼᱟ᱾ ᱱᱚᱣᱟ ᱠᱚ ᱠᱟᱛᱷᱟ ᱢᱮᱱ ᱠᱟᱛᱮ ᱴᱷᱟᱹᱠᱩᱨ ᱫᱚ ᱟᱫᱚ ᱠᱟᱨᱟᱢ ᱜᱚᱸᱥᱟᱭ ᱱᱚᱣᱟ ᱵᱚᱥᱚᱢᱚᱛᱟ ᱛᱮᱭ ᱵᱷᱮᱡᱟ ᱠᱮᱫᱮᱭᱟᱭ᱾ ᱠᱟᱨᱟᱢ ᱜᱚᱸᱥᱟᱭ ᱫᱚ ᱴᱷᱟᱹᱠᱩᱨᱟᱜ ᱠᱟᱛᱷᱟ ᱞᱮᱠᱟᱛᱮ ᱱᱚᱣᱟ ᱵᱚᱥᱚᱢᱚᱛᱟ ᱨᱮᱭ ᱟᱬᱜᱚ ᱦᱮᱡ ᱮᱱᱟᱭ ᱟᱨ ᱧᱤᱫᱟᱹ ᱡᱟᱹᱯᱤᱫ ᱟᱠᱟᱫ ᱠᱟᱹᱨᱢᱩᱭ ᱠᱩᱠᱢᱩ ᱟᱫᱮᱭᱟ᱾ ᱠᱟᱹᱨᱢᱩᱭ ᱢᱮᱛᱟ ᱫᱮᱭᱟᱭ, "ᱫᱮᱱ ᱤᱧ ᱢᱟᱱᱟᱣ ᱜᱩᱱᱟᱹᱣᱤᱧ ᱢᱮ᱾ ᱠᱟᱨᱟᱢ ᱰᱟᱹᱨ ᱵᱤᱫ ᱠᱟᱛᱮ ᱤᱧ ᱡᱩᱫᱤ ᱯᱮ ᱢᱟᱱᱟᱣᱤᱧᱟ, ᱮᱱᱠᱷᱟᱱ ᱵᱟᱝ ᱯᱮ ᱨᱮᱸᱜᱮᱡᱚᱜᱼᱟ᱾" ᱢᱮᱱᱠᱷᱟᱱ ᱠᱟᱨᱟᱢ ᱜᱚᱸᱥᱟᱭ ᱟᱜ ᱱᱚᱣᱟ ᱠᱩᱠᱢᱩ ᱫᱚ ᱵᱟᱭ ᱯᱟᱹᱛᱭᱟᱹᱣ ᱟᱫᱟ᱾ ᱮᱱᱠᱷᱟᱱ ᱠᱟᱨᱟᱢ ᱜᱚᱸᱥᱟᱭ ᱫᱚᱥᱟᱨ ᱦᱤᱞᱳᱜ ᱫᱷᱟᱹᱨᱢᱩᱭ ᱠᱩᱠᱢᱩ ᱟᱫᱮᱭᱟ ᱟᱨᱮ ᱢᱮᱛᱟ ᱫᱮᱭᱟᱭ, "ᱫᱷᱟᱹᱨᱢᱩ, ᱟᱢ ᱢᱟ ᱢᱮᱨᱚᱢ ᱠᱚᱢ ᱜᱩᱯᱤᱭᱟ, ᱢᱮᱱᱠᱷᱟᱱ ᱚᱲᱟᱜ ᱨᱩᱣᱟᱹᱲ ᱠᱟᱛᱮ ᱡᱚᱢᱟᱜ ᱦᱚᱸ ᱴᱷᱤᱠ ᱥᱟᱺᱦᱤᱡ ᱵᱟᱢ ᱧᱟᱢ ᱮᱫᱟ᱾ ᱤᱧᱟᱹᱜ ᱠᱟᱛᱷᱟ ᱞᱮᱠᱟ ᱡᱩᱫᱤᱢ ᱪᱟᱞᱟᱜᱼᱟ, ᱛᱚᱵᱮ ᱚᱲᱟᱜ ᱥᱮᱴᱮᱨ ᱛᱚᱨᱟ ᱡᱚᱢᱟᱢ ᱧᱟᱢᱟ᱾ ᱜᱟᱯᱟ ᱜᱩᱯᱤᱢ ᱪᱟᱞᱟᱜ ᱫᱚ, ᱩᱱᱨᱮ ᱩᱨᱩᱱ ᱵᱤᱨ ᱟᱯᱮᱭᱟᱜ ᱚᱲᱟᱜ ᱵᱟᱲᱜᱮ ᱞᱟᱛᱟᱨ ᱨᱮ ᱢᱮᱱᱟᱜ ᱠᱟᱨᱟᱢ ᱫᱟᱨᱮ ᱨᱮᱱᱟᱜ ᱢᱤᱫᱴᱟᱝ ᱰᱟᱹᱨ ᱢᱟᱜ ᱠᱟᱛᱮ ᱟᱹᱜᱩᱭ ᱢᱮ᱾ ᱟᱫᱚ ᱢᱤᱫᱴᱟᱝ ᱟᱠᱷᱲᱟ ᱵᱮᱱᱟᱣ ᱢᱮ ᱟᱨ ᱚᱱᱟ ᱟᱠᱷᱲᱟ ᱨᱮ ᱵᱤᱫ ᱢᱮ᱾ ᱵᱤᱫ ᱛᱟᱭᱚᱢ ᱚᱱᱟ ᱡᱚᱦᱟᱨᱟᱜ ᱢᱮ ᱟᱨ ᱚᱱᱟ ᱫᱷᱟᱨᱮ ᱫᱷᱟᱨᱮ ᱛᱮ ᱜᱩᱯᱤ ᱴᱷᱮᱸᱜᱟ ᱨᱩ ᱟᱹᱪᱩᱨ ᱢᱮ ᱟᱨ ᱮᱱᱮᱡ ᱟᱹᱪᱩᱨᱚᱜ ᱢᱮ᱾ ᱚᱱᱠᱟ ᱜᱮ ᱫᱤᱱᱟᱹᱢ ᱠᱟᱹᱢᱤ ᱜᱮ ᱟᱨ ᱱᱚᱝᱠᱟ ᱮᱱᱮᱡ ᱮᱱᱮᱡ ᱛᱮᱢ ᱮᱱᱮᱡ ᱵᱷᱟᱜᱟᱣ ᱞᱮᱱᱠᱷᱟᱱ ᱜᱮ ᱚᱱᱟ ᱠᱟᱨᱟᱢ ᱫᱟᱨᱮ ᱟᱠᱷᱲᱟ ᱠᱷᱚᱱᱟᱜ ᱛᱩᱫ ᱢᱮ ᱟᱨ ᱫᱤᱯᱤᱞ ᱠᱟᱛᱮ ᱤᱫᱤᱛᱮ ᱱᱟᱹᱭ ᱨᱮ ᱪᱟᱰᱚ ᱠᱟᱜ ᱢᱮ᱾ ᱮᱱᱠᱷᱟᱱ ᱜᱮ ᱢᱮᱨᱚᱢ ᱜᱩᱯᱤ ᱠᱷᱚᱱ ᱚᱲᱟᱜ ᱨᱩᱣᱟᱹᱲ ᱚᱠᱛᱚ ᱜᱮ ᱫᱟᱠᱟ ᱡᱚᱢᱮᱢ ᱧᱟᱢᱟ᱾ ᱛᱟᱭᱚᱢ ᱛᱮ ᱤᱧ ᱜᱟᱹᱭ ᱠᱟᱰᱟ ᱵᱤᱛᱠᱤᱞ ᱠᱚᱧ ᱮᱢᱟᱢᱟ᱾ ᱫᱷᱟᱨᱢᱩ ᱛᱤᱱ ᱫᱷᱟᱣ ᱡᱟᱹᱯᱤᱫ ᱠᱷᱚᱱᱮ ᱮᱵᱷᱮᱱᱚᱜ ᱠᱟᱱᱟ, ᱩᱱ ᱫᱷᱟᱣ ᱜᱮ ᱱᱚᱝᱠᱟᱭ ᱠᱩᱠᱢᱩᱭᱮᱫᱟ᱾ ᱠᱷᱟᱱ ᱜᱮ ᱥᱮᱛᱟᱜ ᱵᱮᱲᱟ ᱵᱮᱨᱮᱫ ᱠᱟᱛᱮ ᱢᱮᱨᱚᱢ ᱜᱩᱯᱤ ᱪᱟᱞᱟᱣ ᱮᱱᱟ᱾ ᱟᱨ ᱠᱟᱨᱟᱢ ᱜᱚᱸᱥᱟᱭ ᱠᱩᱠᱢᱩ ᱨᱮ ᱩᱫᱩᱜ ᱟᱠᱟᱫᱮ ᱞᱮᱠᱟ ᱜᱮᱭ ᱠᱟᱹᱢᱤ ᱠᱮᱫᱟ᱾ ᱮᱱᱮᱡ ᱵᱷᱟᱜᱟᱣ ᱮᱱ ᱠᱷᱟᱱ ᱜᱮ ᱠᱟᱨᱟᱢ ᱰᱟᱹᱨ ᱟᱠᱷᱲᱟ ᱠᱷᱚᱱ ᱛᱩᱫ ᱠᱟᱛᱮ ᱱᱟᱹᱭ ᱫᱟᱜ ᱨᱮᱭ ᱪᱟᱰᱚ ᱜᱚᱫ ᱠᱟᱫᱟ᱾ ᱟᱫᱚ ᱚᱲᱟᱜ ᱮ ᱨᱩᱣᱟᱹᱲ ᱦᱮᱡ ᱮᱱᱟᱭ᱾ ᱚᱲᱟᱜ ᱨᱮ ᱦᱮᱡ ᱠᱟᱛᱮ ᱧᱮᱞᱟ ᱴᱩᱠᱩᱡ ᱯᱮᱨᱮᱡ ᱫᱟᱜ ᱢᱟᱹᱰᱤ ᱢᱮᱱᱟᱜᱼᱟ᱾ ᱦᱩᱲᱩ ᱪᱟᱣᱞᱮ ᱛᱮ ᱵᱟᱸᱫᱤ ᱠᱚ ᱯᱮᱨᱮᱡ ᱟᱠᱟᱱᱟ᱾ ᱮᱱ ᱦᱤᱞᱳᱜ ᱠᱷᱚᱱ ᱫᱚ ᱟᱫᱚ ᱫᱷᱟᱨᱢᱩᱣᱟᱜ ᱨᱮᱸᱜᱮᱡ ᱫᱤᱱ ᱫᱚ ᱪᱟᱵᱟᱭᱮᱱ ᱛᱟᱭᱟ᱾ ᱫᱷᱟᱨᱢᱩ ᱫᱚ ᱫᱤᱱᱟᱹᱢ ᱢᱮᱨᱚᱢ ᱜᱩᱯᱤᱭ ᱪᱟᱞᱟᱜᱼᱟ ᱟᱨ ᱠᱟᱨᱟᱢᱮ ᱟᱹᱜᱩᱭᱮᱭᱟ᱾ ᱟᱨ ᱮ ᱮᱱᱮᱡ ᱵᱷᱟᱜᱟᱣ ᱞᱮᱱᱠᱷᱟᱱ ᱫᱤᱯᱤᱞ ᱠᱟᱛᱮ ᱱᱟᱹᱭ ᱫᱟᱜ ᱨᱮᱭ ᱵᱚᱦᱮᱞ ᱜᱚᱫ ᱠᱟᱜᱼᱟ᱾ ᱫᱷᱟᱨᱢᱩ ᱫᱚ ᱮᱱᱮᱡ ᱨᱮ ᱵᱟᱹᱭ ᱠᱚᱜ ᱠᱟᱱᱛᱮ ᱢᱮᱨᱚᱢ ᱫᱚ ᱵᱟᱹᱭ ᱵᱟᱹᱭ ᱛᱮᱠᱚ ᱨᱚᱦᱚᱲ ᱤᱫᱤᱭᱮᱱᱟ᱾ ᱢᱮᱨᱚᱢ ᱪᱤᱠᱟᱹ ᱨᱮᱠᱚ ᱨᱚᱦᱚᱲᱚᱜ ᱠᱟᱱᱟ, ᱱᱚᱣᱟ ᱧᱮᱞ ᱞᱟᱹᱜᱤᱫ ᱠᱟᱹᱨᱢᱩ ᱫᱚ ᱢᱤᱫ ᱫᱤᱱ ᱫᱚᱭ ᱛᱟᱲᱟᱜ ᱮᱱᱟᱭ᱾ ᱧᱮᱞᱟᱭ ᱫᱷᱟᱨᱢᱩ ᱫᱚ ᱢᱮᱨᱚᱢ ᱵᱟᱝ ᱜᱩᱯᱤ ᱠᱟᱛᱮ ᱟᱠᱷᱲᱟ ᱨᱮ ᱠᱟᱨᱟᱢ ᱰᱟᱹᱨᱮ ᱵᱤᱫ ᱟᱠᱟᱫ ᱛᱮ ᱮᱱᱮᱡ ᱡᱚᱝ ᱠᱟᱱᱟᱭ᱾ ᱮᱱᱠᱷᱟᱱ ᱜᱮ ᱠᱟᱹᱨᱢᱩ ᱫᱚᱭ ᱰᱷᱩᱡ ᱛᱤᱭᱳᱜ ᱠᱮᱫᱟ, ᱪᱮᱫᱟᱜ ᱢᱮᱨᱚᱢ ᱫᱚ ᱨᱮᱸᱜᱮᱡ ᱛᱮᱠᱚ ᱨᱚᱦᱚᱲᱚᱜ ᱠᱟᱱᱟ᱾ ᱨᱟᱹᱜᱤ ᱛᱮ ᱠᱟᱹᱨᱢᱩ ᱫᱚ ᱚᱲᱟᱜ ᱠᱷᱚᱱ ᱞᱚᱞᱚ ᱢᱮᱨᱚᱢ ᱛᱚᱣᱟ ᱤᱫᱤ ᱠᱟᱛᱮ ᱚᱱᱟ ᱟᱠᱷᱲᱟ ᱨᱮ ᱫᱩᱞ ᱠᱮᱫᱟᱭ ᱟᱨ ᱞᱮᱸᱜᱟ ᱛᱤ ᱛᱮ ᱠᱟᱨᱟᱢ ᱰᱟᱹᱨ ᱛᱩᱫ ᱠᱟᱛᱮ ᱪᱟᱯᱟᱫ ᱜᱤᱰᱤ ᱠᱮᱫᱟᱭ᱾ ᱱᱚᱣᱟ ᱧᱮᱞ ᱠᱟᱛᱮ ᱠᱟᱨᱟᱢ ᱜᱚᱸᱥᱟᱭ ᱫᱚ ᱫᱚᱢᱮ ᱜᱮ ᱮᱫᱽᱨᱮᱭᱮᱱᱟᱭ᱾ ᱠᱟᱹᱨᱢᱩ ᱟᱨ ᱫᱷᱟᱨᱢᱩ ᱚᱵᱷᱤᱥᱟᱯ ᱦᱚᱴᱚᱣᱟᱫ ᱠᱤᱱᱟᱭ, ᱱᱩᱠᱤᱱ ᱟᱹᱠᱤᱱᱟᱜ ᱠᱟᱹᱭ ᱠᱟᱹᱢᱤ ᱠᱷᱟᱹᱛᱤᱨ ᱠᱤᱱ ᱦᱟᱨᱠᱮᱛ ᱥᱟᱥᱮᱛᱚᱜᱼᱟ ᱠᱤᱱ ᱟᱨ ᱟᱹᱰᱤ ᱜᱮᱠᱤᱱ ᱨᱮᱸᱜᱮᱡᱚᱜᱼᱟ᱾ ᱱᱚᱝᱠᱟ ᱢᱮᱱ ᱵᱟᱲᱟ ᱠᱟᱛᱮ ᱜᱮ ᱠᱟᱨᱟᱢ ᱜᱚᱸᱥᱟᱭ ᱫᱚᱭ ᱩᱥᱟᱹᱫ ᱮᱱᱟᱭ᱾ ᱤᱱᱟᱹ ᱛᱟᱭᱚᱢ ᱠᱷᱟᱱ ᱜᱮ ᱠᱟᱹᱨᱢᱩ ᱟᱨ ᱫᱷᱟᱨᱢᱩ ᱫᱚ ᱫᱚᱢᱮ ᱠᱤᱱ ᱨᱮᱸᱜᱮᱡ ᱮᱱᱟ᱾ ᱟᱫᱚ ᱦᱚᱲ ᱴᱷᱮᱱ ᱢᱩᱱᱤᱥ ᱠᱟᱹᱢᱤ ᱠᱤᱱ ᱥᱮᱱ ᱮᱱᱟ᱾ ᱢᱮᱱᱠᱷᱟᱱ ᱠᱩᱲᱟᱹᱭ ᱠᱚ ᱮᱢᱟ ᱠᱤᱱ ᱥᱮ ᱡᱚᱢᱟᱜ ᱜᱮᱠᱚ ᱮᱢᱟ ᱠᱤᱱ, ᱠᱟᱹᱨᱢᱩ ᱫᱷᱟᱨᱢᱩ ᱫᱚ ᱵᱟᱝ ᱜᱮᱠᱤᱱ ᱠᱩᱲᱟᱹᱜᱼᱟ᱾ ᱥᱚᱝ ᱥᱚᱝ ᱛᱮ ᱥᱚᱝ ᱪᱟᱵᱟᱜ ᱨᱮᱦᱚᱸ ᱠᱟᱹᱨᱢᱩ ᱫᱷᱟᱨᱢᱩ ᱫᱚ ᱵᱟᱝ ᱜᱮᱠᱤᱱ ᱠᱩᱲᱟᱹᱜᱼᱟ᱾ ᱮᱢ ᱛᱩᱞᱩᱡ ᱜᱮ ᱪᱟᱵᱟᱜᱼᱟ᱾ ᱠᱟᱹᱨᱢᱩ ᱫᱷᱟᱨᱢᱩ ᱛᱟᱭᱚᱢ ᱫᱚ ᱟᱹᱛᱩ ᱨᱮᱦᱚᱸ ᱨᱮᱸᱜᱮᱡᱚᱜ ᱠᱚ ᱮᱦᱚᱵ ᱮᱱᱟ᱾ ᱮᱱᱠᱷᱟᱱ ᱜᱮ ᱟᱹᱛᱩ ᱦᱚᱲ ᱠᱚ ᱡᱟᱣᱨᱟᱭᱮᱱᱟ ᱟᱨ ᱠᱚ ᱜᱟᱞᱢᱟᱨᱟᱣ ᱠᱮᱫᱟ ᱠᱚ᱾ ᱟᱫᱚ ᱫᱚᱥᱟᱨ ᱦᱤᱞᱳᱜ ᱫᱚ ᱟᱹᱛᱩ ᱨᱮᱱ ᱱᱟᱭᱠᱮ ᱵᱟᱵᱟ ᱥᱮᱛᱟᱜ ᱨᱮ ᱩᱢ ᱦᱮᱡ ᱠᱟᱛᱮ ᱥᱩᱱᱩᱢ ᱥᱤᱸᱫᱩᱨ ᱟᱭᱱᱚᱢ ᱠᱚ ᱩᱰᱩᱠ ᱠᱮᱫᱟᱭ ᱟᱨ ᱨᱟᱪᱟ ᱨᱮ ᱵᱚᱸᱜᱟ ᱛᱷᱟᱱᱮ ᱵᱮᱱᱟᱣ ᱠᱮᱫᱟ᱾ ᱜᱟᱹᱭ ᱜᱩᱨᱤᱡ ᱛᱮ ᱜᱩᱨᱤᱡ ᱠᱮᱫᱟᱭ᱾ ᱟᱫᱚ ᱵᱚᱸᱜᱟ ᱠᱚ ᱧᱩᱢ ᱠᱟᱛᱮ ᱥᱩᱱᱩᱢ ᱥᱤᱸᱫᱩᱨ ᱴᱤᱰᱟᱹᱜ ᱠᱮᱫᱟᱭ᱾ ᱱᱚᱝᱠᱟ ᱠᱚ ᱵᱚᱸᱜᱟ ᱵᱩᱨᱩ ᱠᱮᱫ ᱠᱷᱟᱱ ᱜᱮ ᱵᱚᱸᱜᱟ ᱵᱩᱨᱩ ᱟᱥᱢᱟᱱ ᱠᱷᱚᱱ ᱠᱚ ᱟᱬᱜᱚ ᱦᱮᱡ ᱮᱱᱟ᱾ ᱠᱷᱟᱱ ᱜᱮ ᱵᱚᱸᱜᱟ ᱛᱷᱟᱱ ᱨᱮᱱᱟᱜ ᱵᱟᱦᱟ ᱫᱟᱨᱮ ᱠᱚ ᱦᱤᱞᱟᱹᱣ ᱠᱮᱫᱟ᱾ ᱱᱟᱭᱠᱮᱭᱟᱜ ᱦᱚᱲᱢᱚ ᱦᱚᱸ ᱛᱷᱟᱨ ᱛᱷᱟᱨᱟᱣ ᱮᱱ ᱛᱟᱭᱟ᱾ ᱟᱫᱚ ᱱᱟᱭᱠᱮ ᱟᱹᱛᱩ ᱨᱮᱱ ᱦᱚᱲᱮ ᱢᱮᱛᱟᱫ ᱠᱚᱣᱟᱭ, "ᱟᱛᱳ ᱠᱮ ᱟᱛᱳ ᱵᱚᱱ ᱫᱟᱬᱟᱭᱟ᱾ ᱤᱧ ᱫᱚ ᱟᱯᱮ ᱨᱮᱱ ᱜᱩᱨᱩ᱾ ᱚᱲᱟᱜ ᱠᱮ ᱚᱲᱟᱜ ᱵᱚᱱ ᱠᱚᱭᱟ, ᱤᱱᱟᱹ ᱠᱷᱟᱱ ᱵᱟᱝ ᱵᱚᱱ ᱨᱮᱸᱜᱮᱡᱚᱜᱼᱟ᱾ ᱟᱫᱚ ᱫᱩᱠ ᱡᱟᱞᱟᱛᱮ, ᱨᱮᱸᱜᱮᱡ ᱡᱟᱞᱟᱛᱮ ᱫᱟᱸᱥᱟᱭ ᱫᱟᱬᱟᱱ ᱠᱚ ᱩᱰᱩᱠᱮᱱᱟ᱾ ᱟᱫᱚ ᱱᱚᱝᱠᱟ ᱠᱚ ᱥᱮᱨᱮᱧ ᱞᱮᱫᱟ, ᱦᱟᱭ ᱨᱮ ᱦᱟᱭ ᱨᱮ, ᱚᱠᱟ ᱨᱮᱫᱚ ᱜᱩᱨᱩ ᱦᱚᱸ ᱵᱷᱩᱣᱟᱹᱝ ᱥᱟᱰᱮ ᱠᱟᱱ, ᱚᱠᱟ ᱨᱮᱫᱚ ᱪᱮᱞᱟ ᱦᱚᱸ ᱠᱟᱸᱥᱟ ᱫᱚᱨᱟᱣᱟᱜ ᱠᱟᱱ᱾ ᱦᱟᱭ ᱨᱮ ᱦᱟᱭ ᱨᱮ, ᱟᱛᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱪᱮᱞᱟ ᱦᱚᱸ ᱠᱟᱸᱥᱟ ᱫᱚᱨᱟᱣᱟᱜ ᱠᱟᱱ᱾ ᱦᱟᱭ ᱨᱮ ᱦᱟᱭ ᱨᱮ, ᱪᱮᱛᱮ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱜᱩᱨᱩ ᱦᱚᱸ ᱠᱟᱸᱥᱟ ᱫᱚᱨᱟᱣᱟᱜ ᱠᱟᱱ᱾ ᱦᱟᱭ ᱨᱮ ᱦᱟᱭ ᱨᱮ, ᱫᱮᱥ ᱫᱟᱬᱟᱱ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱪᱮᱞᱟ ᱦᱚᱸ ᱠᱟᱸᱥᱟ ᱫᱚᱨᱟᱣᱟᱜ ᱠᱟᱱ᱾ ᱦᱟᱭ ᱨᱮ ᱦᱟᱭ ᱨᱮ, ᱫᱮᱥ ᱫᱟᱬᱟ ᱞᱮᱠᱷᱟᱱ ᱜᱩᱨᱩ ᱦᱚᱸ ᱪᱮᱫ ᱠᱚ ᱧᱟᱢᱚᱜᱼᱟ? ᱫᱤᱥᱚᱢ ᱥᱟᱸᱜᱷᱟᱨ ᱞᱮᱠᱷᱟᱱ ᱪᱮᱞᱟ ᱦᱚᱸ ᱪᱮᱫ ᱠᱚ ᱡᱩᱴᱟᱹᱜᱼᱟ? ᱦᱟᱭ ᱨᱮ ᱦᱟᱭ ᱨᱮ, ᱫᱮᱥ ᱫᱟᱬᱟ ᱞᱮᱠᱷᱟᱱ ᱜᱩᱨᱩ ᱦᱚᱸ ᱥᱩᱱᱩᱢ ᱥᱤᱸᱫᱩᱨ ᱫᱚ, ᱫᱤᱥᱚᱢ ᱥᱟᱸᱜᱷᱟᱨ ᱞᱮᱠᱷᱟᱱ ᱪᱮᱞᱟ ᱦᱚᱸ ᱟᱭᱱᱚᱢ ᱠᱟᱡᱚᱞ ᱫᱚ᱾ ᱱᱚᱝᱠᱟ ᱥᱮᱨᱮᱧ ᱥᱮᱨᱮᱧ ᱛᱮ ᱫᱤᱥᱚᱢ ᱫᱟᱬᱟᱱ ᱠᱚ ᱮᱦᱚᱵ ᱠᱮᱫᱟ᱾ ᱟᱫᱚ ᱡᱟᱦᱟᱸ ᱜᱮᱠᱚ ᱠᱚᱭ ᱧᱟᱢᱟ, ᱚᱱᱟ ᱫᱚᱠᱚ ᱦᱟᱹᱴᱤᱧᱟ᱾ ᱢᱮᱱᱠᱷᱟᱱ ᱠᱟᱹᱨᱢᱩ ᱫᱷᱚᱨᱢᱩ ᱡᱚᱠᱷᱟᱱ ᱡᱩᱲᱩ ᱠᱤᱱ ᱦᱟᱛᱟᱣᱟ, ᱩᱱ ᱜᱮ ᱪᱟᱵᱟᱜᱼᱟ᱾ ᱱᱚᱣᱟ ᱠᱚ ᱧᱮᱞ ᱠᱟᱛᱮ ᱠᱟᱹᱨᱢᱩ ᱫᱷᱚᱨᱢᱩ ᱫᱚ ᱟᱹᱰᱤ ᱜᱮᱠᱤᱱ ᱨᱟᱹᱜᱤᱭᱮᱱᱟ᱾ ᱟᱨ ᱨᱟᱹᱜᱤ ᱛᱮ ᱡᱟᱦᱟᱸ ᱨᱮ ᱥᱩᱱᱩᱢ ᱥᱟᱥᱟᱝ ᱴᱤᱰᱟᱹᱜ ᱠᱟᱛᱮ ᱵᱚᱸᱜᱟ ᱠᱚ ᱚᱰᱚᱠ ᱞᱮᱱ ᱫᱚ, ᱚᱸᱰᱮ ᱪᱟᱞᱟᱣ ᱠᱟᱛᱮ ᱚᱱᱟ ᱵᱟᱹᱲᱤᱡ ᱠᱤᱱ ᱜᱚᱴᱟ ᱠᱮᱫᱟ᱾ ᱟᱫᱚ ᱚᱱᱠᱟ ᱞᱮᱠᱟ ᱟᱹᱭᱩᱵ ᱵᱮᱲᱟ ᱠᱤᱱ ᱥᱮᱱᱚᱜ ᱠᱟᱱ ᱚᱠᱛᱚ ᱫᱷᱚᱨᱚᱢ ᱜᱩᱨᱩ ᱫᱚ ᱢᱟᱹᱱᱢᱤ ᱪᱤᱱᱛᱮ ᱚᱰᱚᱠ ᱮᱱᱟᱭ ᱟᱨᱮ ᱠᱩᱞᱤ ᱠᱮᱫ ᱠᱤᱱᱟ, ᱱᱩᱱᱟᱹᱜ ᱧᱤᱫᱟᱹ ᱫᱚ ᱚᱠᱟ ᱛᱮᱠᱤᱱ ᱥᱮᱱᱚᱜ ᱠᱟᱱᱟ? ᱠᱟᱹᱨᱢᱩ ᱫᱷᱚᱨᱢᱩ ᱫᱚ ᱮᱱᱠᱷᱟᱱ ᱟᱹᱠᱤᱱᱟᱜ ᱥᱟᱱᱟᱢ ᱫᱩᱠ ᱨᱮᱱᱟᱜ ᱯᱟᱸᱡᱟ ᱟᱹᱜᱩ ᱞᱮᱠᱷᱟᱱ ᱜᱮ ᱥᱟᱱᱟᱢ ᱞᱮᱠᱟᱱᱟᱜ ᱦᱟᱨᱠᱮᱛ ᱥᱟᱥᱮᱛ ᱪᱟᱵᱟᱜ ᱛᱟᱹᱠᱤᱱᱟ᱾ ᱮᱱᱠᱷᱟᱱ ᱠᱟᱹᱨᱢᱩ ᱫᱷᱚᱨᱢᱩ ᱠᱤᱱ ᱠᱩᱞᱤ ᱠᱮᱫᱮᱭᱟ, ᱠᱟᱨᱟᱢ ᱜᱚᱸᱥᱟᱭ ᱫᱚ ᱚᱠᱟ ᱨᱮᱞᱤᱧ ᱛᱚᱞᱟᱥᱮᱭᱟ? ᱩᱱ ᱛᱮᱞᱟᱨᱮ ᱢᱮᱛᱟᱫ ᱠᱤᱱᱟᱭ, ᱥᱤᱝᱦᱚᱞ ᱰᱷᱤᱯ ᱨᱮᱱᱟᱜ ᱚᱥᱳᱠ ᱵᱤᱨ ᱛᱟᱞᱟ ᱪᱚᱱᱫᱚᱱ ᱫᱟᱨᱮ ᱵᱩᱴᱟᱹ ᱨᱮ ᱥᱚᱱᱟ ᱨᱮᱭᱟᱜ ᱜᱟᱲ ᱨᱮ ᱢᱮᱱᱟᱭᱟ, ᱫᱚ ᱯᱟᱸᱡᱟ ᱟᱹᱜᱩᱭᱮ ᱵᱤᱱ᱾ ᱱᱚᱣᱟ ᱠᱟᱛᱷᱟ ᱟᱸᱡᱚᱢ ᱠᱟᱛᱮ ᱠᱟᱹᱨᱢᱩ ᱫᱷᱚᱨᱢᱩ ᱫᱚ ᱵᱷᱩᱣᱟᱹᱝ ᱜᱚᱜ ᱠᱟᱛᱮ ᱜᱮ ᱠᱟᱨᱟᱢ ᱜᱚᱸᱥᱟᱭ ᱯᱟᱸᱡᱟ ᱠᱤᱱ ᱩᱰᱩᱠᱮᱱᱟ᱾ ᱥᱮᱱᱚᱜ ᱚᱠᱛᱚ ᱦᱚᱨ ᱫᱷᱟᱨᱮ ᱨᱮ ᱢᱤᱫᱴᱟᱝ ᱠᱟᱱᱴᱷᱟᱲ ᱫᱟᱨᱮ ᱠᱤᱱ ᱧᱮᱞ ᱧᱟᱢ ᱠᱮᱫ᱾ ᱚᱱᱟ ᱫᱟᱨᱮ ᱨᱮ ᱟᱹᱰᱤ ᱩᱛᱟᱹᱨ ᱠᱟᱱᱴᱷᱟᱲ ᱡᱚ ᱟᱠᱟᱱᱟ ᱟᱨ ᱚᱱᱟ ᱠᱚᱫᱚ ᱥᱟᱱᱟᱢᱟᱜ ᱜᱮ ᱵᱤᱞᱤ ᱟᱠᱟᱱᱟ᱾ ᱠᱟᱱᱴᱷᱟᱲ ᱧᱮᱞ ᱠᱟᱛᱮ ᱠᱟᱹᱨᱢᱩ ᱫᱚ ᱫᱷᱚᱨᱢᱩᱭ ᱢᱮᱛᱟᱫᱮᱭᱟ, ᱫᱳᱥᱮ ᱵᱟᱨᱭᱟ ᱠᱟᱱᱴᱷᱟᱲ ᱵᱤᱞᱤ ᱜᱚᱫ ᱟᱹᱜᱩᱭ ᱛᱟᱞᱟᱝ ᱢᱮ, ᱡᱚᱢᱟᱞᱟᱝ᱾ ᱟᱫᱚ ᱫᱷᱚᱨᱢᱩ ᱫᱚᱭ ᱜᱚᱫ ᱟᱹᱜᱩ ᱠᱮᱫᱟ ᱟᱨ ᱦᱚᱲ ᱦᱚᱲ ᱢᱤᱢᱤᱫᱴᱟᱝ ᱠᱤᱱ ᱡᱚᱢ ᱠᱮᱫᱟ᱾ ᱡᱚᱢ ᱡᱚᱦᱚᱜ ᱚᱱᱟ ᱠᱟᱱᱴᱷᱟᱲ ᱠᱷᱚᱱ ᱞᱚᱲᱮ ᱚᱰᱚᱠ ᱮᱱᱟ ᱟᱨ ᱡᱚᱠᱷᱚᱱ ᱡᱚᱢ ᱠᱟᱛᱮ ᱠᱤᱱ ᱩᱫ ᱮᱫᱟ, ᱩᱱᱨᱮ ᱛᱤ, ᱢᱚᱪᱟ ᱟᱨ ᱞᱟᱡ ᱦᱟᱹᱵᱤᱡ ᱛᱚᱸᱜᱮ ᱠᱟᱲᱟ, ᱛᱤ ᱢᱚᱪᱟ ᱠᱷᱚᱱ ᱠᱤᱱ ᱚᱪᱚᱜ ᱮᱫ ᱠᱷᱟᱱ ᱞᱟᱡ ᱠᱷᱚᱱ ᱚᱱᱟ ᱠᱚᱦᱚᱸ ᱚᱰᱚᱠ ᱛᱚᱨᱟᱜ ᱠᱟᱱᱟ᱾ ᱵᱟᱝ ᱠᱤᱱ ᱡᱚᱢ ᱫᱟᱲᱮᱭᱟᱫᱟ᱾ ᱟᱫᱚ ᱠᱤᱱ ᱢᱮᱱ ᱮᱫᱟ, "ᱱᱩᱱᱟᱹᱜ ᱜᱮ ᱢᱚᱞᱚᱝ ᱛᱟᱞᱟᱝ, ᱠᱚᱨᱚᱢ ᱠᱚᱯᱟᱞᱮ ᱵᱟᱢ ᱟᱠᱟᱱᱟ᱾" ᱱᱚᱣᱟ ᱠᱟᱛᱷᱟ ᱟᱸᱡᱚᱢ ᱠᱟᱛᱮ ᱠᱟᱱᱴᱷᱟᱲ ᱫᱟᱨᱮᱭ ᱢᱮᱱ ᱜᱚᱫ ᱠᱮᱫᱟ, "ᱪᱮᱫ ᱵᱤᱱ ᱢᱮᱱ ᱠᱮᱫᱟ?" ᱛᱮᱞᱟ ᱨᱮᱠᱤᱱ ᱢᱮᱛᱟ ᱫᱮᱭᱟ, "ᱪᱮᱫ ᱟᱫᱚᱞᱤᱧ ᱢᱮᱱᱟ, ᱠᱚᱨᱚᱢ ᱠᱚᱯᱟᱞᱮ ᱵᱟᱢ ᱟᱠᱟᱱᱟ ᱟᱨ ᱪᱮᱫ? ᱩᱱᱤ ᱯᱟᱸᱡᱟ ᱜᱮᱞᱤᱧ ᱪᱟᱞᱟᱜ ᱠᱟᱱᱟ᱾" ᱱᱚᱣᱟ ᱠᱟᱛᱷᱟ ᱟᱸᱡᱚᱢ ᱠᱟᱛᱮ ᱠᱟᱱᱴᱷᱟᱲ ᱫᱟᱨᱮ ᱢᱮᱱ ᱜᱚᱫ ᱠᱮᱫᱟ, "ᱮ ᱦᱳ, ᱤᱧ ᱫᱚ ᱚᱠᱚᱭ ᱦᱚᱸ ᱵᱟᱝ ᱠᱚ ᱡᱟᱜ ᱡᱚᱴᱮᱫᱤᱧᱟ, ᱡᱚ ᱦᱚᱸ ᱵᱟᱝ ᱠᱚ ᱡᱚᱢ ᱛᱤᱧᱟ᱾ ᱠᱟᱨᱟᱢ ᱜᱚᱸᱥᱟᱭ ᱢᱮᱱ ᱠᱟᱛᱮ ᱤᱧᱟᱹᱜ ᱠᱟᱹᱢᱤ ᱦᱚᱸ ᱥᱤᱜᱤᱞ ᱠᱟᱜ ᱛᱤᱧ ᱵᱤᱱ᱾" ᱱᱚᱣᱟ ᱠᱚ ᱠᱟᱛᱷᱟ ᱨᱚᱲ ᱵᱟᱲᱟ ᱠᱟᱛᱮ ᱠᱟᱹᱨᱢᱩ ᱟᱨ ᱫᱷᱟᱹᱨᱢᱩ ᱫᱚ ᱵᱷᱩᱣᱟᱹᱝ ᱜᱚᱜ ᱠᱟᱛᱮ ᱛᱟᱲᱟᱢ ᱠᱤᱱ ᱮᱦᱚᱵ ᱠᱮᱫᱟ᱾ ᱛᱟᱲᱟᱢ ᱛᱟᱲᱟᱢ ᱛᱮ ᱦᱚᱨ ᱫᱷᱟᱨᱮ ᱨᱮ ᱢᱤᱫᱴᱟᱝ ᱞᱟᱵᱟᱲ ᱞᱚᱣᱟ ᱫᱟᱨᱮ ᱠᱤᱱ ᱧᱮᱞ ᱧᱟᱢ ᱠᱮᱫᱟ᱾ ᱚᱱᱟ ᱞᱚᱣᱟ ᱫᱟᱨᱮ ᱨᱮᱫᱚ ᱠᱩᱥᱛᱟᱹᱣ ᱞᱚᱣᱟ ᱵᱤᱞᱤ ᱡᱚ ᱟᱠᱟᱱᱟ᱾ ᱞᱚᱣᱟ ᱵᱤᱞᱤ ᱧᱮᱞ ᱠᱟᱛᱮ ᱠᱤᱱ ᱢᱮᱱ ᱜᱚᱫ ᱠᱮᱫᱟ, ᱱᱚᱣᱟ ᱞᱚᱣᱟ ᱵᱤᱞᱤ ᱡᱚᱢ ᱠᱟᱛᱮ ᱠᱤᱱ ᱡᱚᱢ ᱵᱤᱜᱼᱟ᱾ ᱟᱫᱚ ᱠᱤᱱ ᱜᱚᱫ ᱠᱮᱫ ᱛᱮᱠᱤᱱ ᱠᱮᱪᱟᱜ ᱜᱚᱫ ᱠᱮᱫᱟ ᱠᱤᱱ᱾ ᱚᱦᱟᱭ ᱧᱮᱞᱟ ᱠᱤᱱ ᱞᱚᱣᱟ ᱫᱚ ᱛᱮᱡᱚ ᱟᱠᱟᱫ ᱠᱚ᱾ ᱵᱟᱝ ᱠᱤᱱ ᱡᱚᱢ ᱞᱮᱫᱟ᱾ ᱟᱫᱚ ᱠᱤᱱ ᱢᱮᱱ ᱠᱮᱫᱟ, "ᱱᱩᱱᱟᱹᱜ ᱜᱮ ᱢᱚᱞᱚᱝ ᱛᱟᱞᱟᱝ, ᱠᱚᱨᱚᱢ ᱠᱚᱯᱟᱞᱮ ᱵᱟᱢ ᱟᱠᱟᱱᱟ᱾" ᱱᱚᱣᱟ ᱠᱟᱛᱷᱟ ᱟᱸᱡᱚᱢ ᱠᱟᱛᱮ ᱞᱚᱣᱟ ᱫᱟᱨᱮ ᱢᱮᱱ ᱜᱚᱫ ᱠᱮᱫᱟ, "ᱪᱮᱫ ᱵᱤᱱ ᱢᱮᱱ ᱠᱮᱫᱟ?" ᱛᱮᱞᱟ ᱨᱮᱠᱤᱱ ᱢᱮᱛᱟ ᱫᱮᱭᱟ, "ᱪᱮᱫ ᱟᱫᱚᱞᱤᱧ ᱢᱮᱱᱟ, ᱠᱚᱨᱚᱢ ᱠᱚᱯᱟᱞᱮ ᱵᱟᱢ ᱟᱠᱟᱱᱟ ᱟᱨ ᱪᱮᱫ? ᱩᱱᱤ ᱯᱟᱸᱡᱟ ᱜᱮᱞᱤᱧ ᱪᱟᱞᱟᱜ ᱠᱟᱱᱟ᱾" ᱱᱚᱣᱟ ᱠᱟᱛᱷᱟ ᱟᱸᱡᱚᱢ ᱠᱟᱛᱮ ᱞᱚᱣᱟ ᱫᱟᱨᱮ ᱢᱮᱱ ᱜᱚᱫ ᱠᱮᱫᱟ, "ᱮ ᱦᱳ, ᱤᱧ ᱦᱚᱸ ᱪᱤᱞᱤ ᱦᱚᱸ ᱵᱟᱝ ᱠᱚ ᱡᱟᱜ ᱪᱤᱠᱟᱹᱨᱮ, ᱤᱧᱟᱹᱜ ᱫᱳᱥ ᱫᱚ ᱠᱟᱴᱟᱜᱼᱟ?" ᱴᱷᱤᱠ ᱜᱮᱭᱟ ᱢᱮᱱ ᱠᱟᱛᱮ ᱠᱟᱹᱨᱢᱩ ᱫᱷᱟᱹᱨᱢᱩ ᱟᱨᱦᱚᱸ ᱛᱮᱠᱤᱱ ᱛᱟᱲᱟᱢ ᱠᱮᱫᱟ᱾ ᱛᱟᱲᱟᱢ ᱛᱟᱲᱟᱢ ᱛᱮ ᱦᱚᱨ ᱫᱷᱟᱨᱮ ᱨᱮ ᱜᱟᱹᱭ ᱵᱤᱛᱠᱤᱞ ᱜᱚᱴ ᱠᱤᱱ ᱧᱟᱢ ᱠᱮᱫ ᱠᱚᱣᱟ᱾ ᱟᱫᱚ ᱜᱩᱯᱤ ᱜᱤᱫᱽᱨᱟᱹ ᱠᱤᱱ ᱢᱮᱛᱟ ᱫᱮᱭᱟ, "ᱮ ᱦᱳ, ᱫᱮᱱ ᱥᱮ ᱛᱚᱣᱟ ᱫᱩᱦᱟᱹᱣ ᱟᱹᱞᱤᱧ ᱢᱮ, ᱛᱚᱣᱟ ᱞᱤᱧ ᱧᱩᱭᱟ᱾" ᱜᱩᱯᱤᱭᱤᱡ ᱮ ᱢᱮᱱ ᱠᱮᱫᱟ, "ᱮ ᱦᱳ, ᱚᱠᱟᱨᱮᱢ ᱫᱩᱦᱟᱹᱣ ᱠᱚᱣᱟ? ᱢᱤᱦᱩ ᱠᱚ ᱥᱩᱨᱩᱜ ᱠᱷᱟᱱ ᱜᱟᱹᱭᱮ ᱫᱟᱹᱲᱟ ᱟᱨ ᱜᱟᱹᱭᱮ ᱛᱤᱸᱜᱩᱱ ᱠᱷᱟᱱ ᱢᱤᱦᱩ ᱵᱟᱭ ᱥᱩᱨᱩᱜᱼᱟ᱾" ᱛᱚᱣᱟ ᱧᱩ ᱵᱟᱝ ᱜᱟᱱ ᱞᱮᱱ ᱛᱟᱹᱠᱤᱱᱟ᱾ ᱟᱫᱚ ᱠᱤᱱ ᱢᱮᱱ ᱠᱮᱫᱟ, "ᱱᱩᱱᱟᱹᱜ ᱜᱮ ᱢᱚᱞᱚᱝ ᱛᱟᱞᱟᱝ, ᱠᱚᱨᱚᱢ ᱠᱚᱯᱟᱞᱮ ᱵᱟᱝ ᱟᱠᱟᱱᱟ᱾" ᱱᱚᱣᱟ ᱠᱟᱛᱷᱟ ᱟᱸᱡᱚᱢ ᱠᱟᱛᱮ ᱜᱩᱯᱤᱭᱤᱡ ᱮ ᱢᱮᱱ ᱜᱚᱫ ᱠᱮᱫᱟ, "ᱪᱮᱫ ᱵᱤᱱ ᱢᱮᱱ ᱠᱮᱫᱟ ᱦᱳ?" ᱛᱮᱞᱟ ᱨᱮᱠᱤᱱ ᱢᱮᱛᱟ ᱫᱮᱭᱟ, "ᱪᱮᱫ ᱟᱫᱚᱞᱤᱧ ᱢᱮᱱᱟ, ᱠᱚᱨᱚᱢ ᱠᱚᱯᱟᱞᱮ ᱵᱟᱢ ᱟᱠᱟᱱᱟ ᱟᱨ ᱪᱮᱫ? ᱩᱱᱤ ᱯᱟᱸᱡᱟ ᱜᱮᱞᱤᱧ ᱪᱟᱞᱟᱜ ᱠᱟᱱᱟ᱾" ᱱᱚᱣᱟ ᱠᱟᱛᱷᱟ ᱟᱸᱡᱚᱢ ᱠᱟᱛᱮ ᱜᱩᱯᱤᱭᱤᱡ ᱮ ᱢᱮᱱ ᱠᱮᱫᱟ, "ᱤᱧ ᱦᱚᱸ ᱛᱚᱣᱟ ᱧᱩ ᱵᱟᱹᱧ ᱧᱟᱢ ᱮᱫᱟ, ᱠᱟᱨᱟᱢ ᱜᱚᱸᱥᱟᱭ ᱢᱮᱱ ᱠᱟᱛᱮ ᱤᱧᱟᱹᱜ ᱠᱟᱹᱢᱤ ᱦᱚᱸ ᱛᱚᱨᱟᱣ ᱠᱟᱜ ᱵᱤᱱ᱾" ᱱᱚᱣᱟ ᱠᱟᱛᱷᱟ ᱠᱚ ᱨᱚᱯᱚᱲ ᱵᱟᱲᱟ ᱠᱟᱛᱮ ᱟᱨᱦᱚᱸ ᱛᱟᱲᱟᱢ ᱠᱤᱱ ᱮᱦᱚᱵ ᱠᱮᱫᱟ᱾ ᱟᱨᱦᱚᱸ ᱛᱟᱲᱟᱢ ᱛᱟᱲᱟᱢ ᱛᱮ ᱦᱚᱨ ᱫᱷᱟᱨᱮ ᱨᱮ ᱦᱟᱹᱛᱤ ᱥᱟᱫᱚᱢ ᱢᱟᱹᱦᱩᱛ ᱢᱮᱥᱟ ᱠᱤᱱ ᱧᱟᱢ ᱠᱮᱫ ᱠᱚᱣᱟ᱾ ᱟᱹᱰᱤ ᱥᱟᱺᱜᱤᱧ ᱠᱤᱱ ᱛᱟᱲᱟᱢ ᱟᱠᱟᱫᱟ, ᱮᱱᱠᱷᱟᱱ ᱛᱟᱲᱟᱢ ᱛᱟᱲᱟᱢ ᱛᱮᱠᱤᱱ ᱞᱟᱸᱜᱟ ᱟᱠᱟᱱᱟ᱾ ᱟᱫᱚ ᱢᱟᱹᱦᱩᱛ ᱠᱤᱱ ᱢᱮᱛᱟᱫᱮᱭᱟ, "ᱢᱤᱫᱴᱟᱝ ᱠᱟᱛᱮ ᱦᱟᱹᱛᱤ ᱥᱟᱫᱚᱢ ᱮᱢᱟᱞᱤᱧ ᱢᱮᱥᱮ, ᱱᱩᱠᱩ ᱪᱮᱛᱟᱱ ᱫᱮᱡᱚᱜ ᱠᱟᱛᱮ ᱠᱟᱨᱟᱢ ᱜᱚᱸᱥᱟᱭ ᱯᱟᱸᱡᱟ ᱟᱹᱜᱩ ᱞᱤᱧ ᱥᱮᱱᱚᱜᱼᱟ᱾" ᱢᱟᱹᱦᱩᱛ ᱱᱚᱣᱟ ᱠᱟᱛᱷᱟ ᱟᱸᱡᱚᱢ ᱠᱟᱛᱮ ᱢᱮᱛᱟᱫ ᱠᱤᱱᱟ, "ᱚᱠᱟᱨᱮ ᱫᱮᱡᱚᱜ ᱥᱟᱱᱟᱭᱮᱫ ᱵᱮᱱᱟ? ᱱᱩᱠᱩ ᱢᱟ ᱡᱟᱜ ᱡᱚᱴᱮᱫ ᱦᱚᱸ ᱵᱟᱝ ᱠᱚ ᱡᱟᱜ ᱡᱚᱴᱮᱫ ᱦᱚᱪᱚᱣᱟᱜᱼᱟ᱾" ᱟᱫᱚ ᱠᱤᱱ ᱢᱮᱱ ᱠᱮᱫᱟ, "ᱱᱩᱱᱟᱹᱜ ᱜᱮ ᱠᱚᱨᱚᱢ ᱠᱚᱯᱟᱞᱮ ᱵᱟᱢ ᱟᱠᱟᱱᱟ?" ᱱᱚᱣᱟ ᱠᱟᱛᱷᱟ ᱟᱸᱡᱚᱢ ᱠᱟᱛᱮ ᱢᱟᱹᱦᱩᱛᱮ ᱢᱮᱱ ᱠᱮᱫᱟ, "ᱮ ᱦᱳ, ᱫᱟᱭᱟ ᱠᱟᱛᱮ ᱤᱧᱟᱹᱜ ᱠᱟᱦᱚᱸ ᱠᱟᱹᱢᱤ ᱠᱟᱜ ᱵᱤᱱ᱾ ᱱᱩᱠᱩ ᱦᱟᱹᱛᱤ ᱥᱟᱫᱚᱢ ᱡᱟᱛᱮ ᱠᱚ ᱡᱟᱜ ᱡᱚᱴᱮᱫ ᱦᱚᱪᱚᱣᱟᱜ ᱢᱟ ᱟᱨ ᱫᱮᱡᱚᱜ ᱦᱚᱪᱚᱣᱟᱜ ᱢᱟᱠᱚ᱾" ᱱᱚᱣᱟ ᱠᱟᱛᱷᱟ ᱦᱟᱹᱛᱤ ᱥᱟᱫᱚᱢ ᱦᱚᱸᱠᱚ ᱟᱸᱡᱚᱢ ᱠᱮᱫᱟ᱾ ᱟᱫᱚ ᱠᱟᱹᱨᱢᱩ ᱫᱷᱟᱹᱨᱢᱩ ᱠᱤᱱ ᱠᱚ ᱢᱮᱛᱟ ᱠᱤᱱ ᱠᱟᱱᱟ, "ᱠᱟᱨᱟᱢ ᱜᱚᱸᱥᱟᱭ, ᱟᱞᱮᱭᱟᱜ ᱠᱟᱛᱷᱟ ᱦᱚᱸ ᱢᱮᱛᱟᱭ ᱵᱤᱱ, ᱟᱞᱮ ᱡᱚᱛᱚᱱ ᱞᱮ ᱞᱟᱹᱜᱤᱫ ᱠᱤᱥᱟᱹᱬ ᱡᱮᱢᱚᱱᱮ ᱧᱟᱢ ᱟᱞᱮ ᱢᱟ᱾ ᱡᱟᱜ ᱡᱟᱹᱯᱩᱫ ᱟᱹᱰᱤ ᱞᱮ ᱦᱟᱨᱠᱮᱛᱚᱜ ᱠᱟᱱᱟ᱾" ᱩᱱᱠᱩ ᱦᱟᱹᱛᱤ ᱥᱟᱫᱚᱢ ᱟᱨᱦᱚᱸ ᱠᱚ ᱢᱮᱛᱟᱫ ᱠᱤᱱᱟ, "ᱟᱞᱮ ᱫᱚ ᱫᱮᱭᱟ ᱟᱹᱰᱤ ᱵᱟᱵᱟᱛᱮᱫ ᱞᱮᱭᱟ᱾ ᱟᱞᱮᱭᱟᱜ ᱫᱮᱭᱟ ᱨᱮ ᱫᱮᱡᱚᱜ ᱞᱟᱹᱜᱤᱫ, ᱡᱚᱛᱚᱱ ᱞᱮ ᱞᱟᱹᱜᱤᱫ ᱠᱤᱥᱟᱹᱬ ᱫᱚᱭ ᱧᱟᱢ ᱟᱞᱮᱭᱟ ᱢᱟ ᱵᱟᱲᱮ᱾" ᱠᱟᱹᱨᱢᱩ ᱫᱷᱟᱹᱨᱢᱩ ᱵᱟᱱᱟ ᱦᱚᱲ ᱜᱮᱠᱤᱱ ᱨᱮᱵᱮᱱ ᱮᱱᱟ᱾ ᱟᱫᱚ ᱟᱨᱦᱚᱸ ᱦᱚᱨᱛᱮ ᱛᱟᱲᱟᱢ ᱠᱤᱱ ᱮᱦᱚᱵ ᱠᱮᱫᱟ᱾ ᱟᱹᱰᱤ ᱚᱠᱛᱚ ᱠᱷᱚᱱ ᱠᱤᱱ ᱛᱟᱲᱟᱢ ᱟᱠᱟᱫ ᱠᱷᱟᱹᱛᱤᱨ ᱫᱟᱜ ᱠᱚ ᱛᱮᱛᱟᱝ ᱜᱚᱫ ᱠᱮᱫ ᱠᱤᱱᱟ᱾ ᱟᱫᱚ ᱦᱚᱨ ᱫᱷᱟᱨᱮ ᱨᱮ ᱢᱤᱫᱴᱟᱝ ᱵᱟᱸᱫᱷ ᱠᱤᱱ ᱧᱮᱞ ᱧᱟᱢ ᱠᱮᱫ ᱠᱷᱟᱱ ᱜᱮ ᱫᱟᱜ ᱧᱩ ᱠᱤᱱ ᱟᱬᱜᱚᱭᱮᱱᱟ᱾ ᱢᱮᱱᱠᱷᱟᱱ ᱫᱟᱜ ᱧᱩ ᱟᱬᱜᱚ ᱠᱟᱛᱮ ᱫᱟᱜ ᱨᱮᱠᱤᱱ ᱧᱮᱞᱟ, ᱫᱟᱜ ᱨᱮ ᱛᱤᱡᱩ ᱢᱮᱱᱟᱜ ᱠᱚᱣᱟ᱾ ᱫᱟᱜ ᱵᱟᱝᱠᱤᱱ ᱧᱩ ᱫᱟᱲᱮᱭᱟᱫᱟ᱾ ᱟᱫᱚ ᱠᱤᱱ ᱢᱮᱱ ᱠᱮᱫᱟ, "ᱱᱚᱝᱠᱟ ᱜᱮ ᱢᱚᱞᱚᱝ ᱛᱟᱞᱟᱝ, ᱠᱚᱨᱚᱢ ᱠᱚᱯᱟᱞᱮ ᱵᱟᱢ ᱟᱠᱟᱱᱟ?" ᱱᱚᱣᱟ ᱠᱟᱛᱷᱟ ᱟᱸᱡᱚᱢ ᱠᱟᱛᱮ ᱵᱟᱱ ᱫᱟᱜ ᱮ ᱢᱮᱱ ᱜᱚᱫ ᱠᱮᱫᱟ, "ᱪᱮᱫ ᱵᱤᱱ ᱢᱮᱱ ᱠᱮᱫᱟ?" ᱛᱮᱞᱟ ᱨᱮᱠᱤᱱ ᱢᱮᱛᱟ ᱫᱮᱭᱟ, "ᱠᱚᱨᱚᱢ ᱠᱚᱯᱟᱞᱮ ᱵᱟᱢ ᱟᱠᱟᱱᱟ, ᱩᱱᱤ ᱨᱩᱣᱟᱹᱲ ᱟᱹᱜᱩ ᱜᱮᱞᱤᱧ ᱪᱟᱞᱟᱜ ᱠᱟᱱᱟ᱾" ᱱᱚᱣᱟ ᱠᱟᱛᱷᱟ ᱟᱸᱡᱚᱢ ᱠᱟᱛᱮ ᱵᱟᱱ ᱫᱟᱜ ᱮ ᱢᱮᱱ ᱜᱚᱫ ᱠᱮᱫᱟ, "ᱮ ᱦᱳ, ᱤᱧ ᱦᱚᱸ ᱚᱠᱚᱭ ᱦᱚᱸ ᱵᱟᱝ ᱠᱚ ᱡᱟᱜ ᱡᱚᱴᱮᱫᱤᱧᱟ, ᱪᱮᱫᱟᱜ ᱥᱮ ᱤᱧ ᱴᱷᱮᱱ ᱫᱚᱢᱮ ᱛᱤᱡᱩ ᱢᱮᱱᱟᱜ ᱠᱚᱣᱟ᱾ ᱠᱟᱨᱟᱢ ᱜᱚᱸᱥᱟᱭ ᱢᱮᱱ ᱠᱟᱛᱮ ᱤᱧᱟᱹᱜ ᱟᱱᱟᱴ ᱦᱚᱸ ᱛᱚᱨᱟᱣ ᱠᱟᱜ ᱵᱤᱱ ᱵᱟᱲᱮ᱾ ᱤᱧᱟᱹᱜ ᱵᱟᱱ ᱫᱟᱜ ᱨᱮ ᱟᱞᱚ ᱠᱚ ᱛᱤᱡᱩᱭ ᱢᱟ᱾" ᱱᱩᱭ ᱦᱚᱸ ᱦᱮᱸ ᱠᱤᱱ ᱢᱮᱛᱟ ᱫᱮᱭᱟ, ᱛᱟᱲᱟᱢ ᱠᱤᱱ ᱮᱦᱚᱵ ᱠᱮᱫᱟ᱾ ᱟᱨᱦᱚᱸ ᱛᱟᱲᱟᱢ ᱛᱟᱲᱟᱢ ᱛᱮ ᱡᱟᱞᱟ ᱯᱩᱠᱷᱩᱨᱤ ᱥᱩᱨ ᱠᱤᱱ ᱥᱮᱴᱮᱨᱮᱱᱟ᱾ ᱱᱚᱰᱮ ᱢᱟᱜᱟᱲ ᱠᱤᱱ ᱧᱮᱞ ᱧᱟᱢ ᱠᱮᱫᱮᱭᱟ᱾ ᱮᱱᱠᱷᱟᱱ ᱠᱤᱱ ᱢᱮᱛᱟ ᱫᱮᱭᱟ, "ᱱᱚᱣᱟ ᱡᱟᱞᱟ ᱯᱩᱠᱷᱩᱨᱤ ᱯᱟᱨᱚᱢ ᱠᱟᱹᱞᱤᱧ ᱢᱮ᱾" ᱢᱟᱜᱟᱲ ᱫᱚ ᱱᱚᱣᱟ ᱠᱟᱛᱷᱟ ᱟᱸᱡᱚᱢ ᱠᱟᱛᱮ ᱟᱹᱰᱤ ᱫᱩᱠ ᱥᱟᱞᱟᱜ ᱮ ᱢᱮᱱ ᱨᱩᱣᱟᱹᱲ ᱟᱫ ᱠᱤᱱᱟᱭ, "ᱮ ᱦᱳ, ᱪᱮᱫ ᱡᱮᱧ ᱪᱤᱠᱟᱹ ᱟᱠᱟᱱᱟ? ᱱᱚᱜᱼᱚᱭ ᱧᱮᱞᱤᱧ ᱵᱤᱱ, ᱵᱚᱦᱚᱜ ᱤᱧᱟᱹᱜ ᱰᱩᱵᱩᱡᱚᱜ ᱠᱷᱟᱱ ᱛᱟᱭᱚᱢ ᱥᱮᱫ ᱤᱧ ᱨᱟᱠᱟᱵᱚᱜᱼᱟ, ᱟᱨ ᱛᱟᱭᱚᱢ ᱥᱮᱱᱤᱧ ᱰᱩᱵᱩᱡᱚᱜ ᱠᱷᱟᱱ ᱢᱟᱲᱟᱝ ᱥᱮᱱᱤᱧ ᱨᱟᱠᱟᱵᱚᱜᱼᱟ᱾ 12 ᱵᱚᱪᱷᱚᱨ ᱱᱚᱝᱠᱟ ᱠᱟᱛᱮ ᱜᱮ ᱢᱤᱱᱟᱹᱧᱟ, ᱤᱧ ᱫᱚ ᱚᱦᱚᱧ ᱯᱟᱨᱚᱢ ᱠᱮᱵᱤᱱᱟ᱾" ᱢᱟᱜᱟᱲ ᱟᱨᱦᱚᱸᱭ ᱢᱮᱛᱟᱜ ᱠᱤᱱᱟᱭ, ᱠᱟᱨᱟᱢ ᱜᱚᱸᱥᱟᱭ ᱠᱤᱱ ᱠᱩᱞᱤᱭᱮ ᱢᱟ, ᱪᱤᱠᱟᱹᱨᱮ ᱱᱚᱣᱟ ᱦᱟᱨᱠᱮᱛ ᱠᱷᱚᱱ ᱨᱤᱦᱟᱹᱭᱮ ᱧᱟᱢᱟ᱾ ᱵᱟᱝᱠᱤᱱ ᱯᱟᱨᱚᱢ ᱫᱟᱲᱮᱭᱟᱜ ᱠᱷᱟᱱ ᱟᱹᱰᱤᱜᱮ ᱵᱷᱟᱵᱽᱱᱟ ᱨᱮᱠᱤᱱ ᱧᱩᱨ ᱮᱱᱟ᱾ ᱮᱱᱠᱷᱟᱱ ᱠᱤᱱ ᱩᱭᱦᱟᱹᱨ ᱧᱟᱢ ᱠᱮᱫᱟ, ᱥᱮᱫᱟᱭ ᱫᱮᱵᱟᱞᱳᱠ ᱠᱚ ᱛᱚᱲᱮ ᱥᱩᱛᱟᱹᱢ ᱛᱮ ᱥᱮᱨᱢᱟ ᱠᱷᱚᱱ ᱡᱟᱞᱟᱯᱩᱨᱤ ᱨᱮᱠᱚ ᱟᱬᱜᱚ ᱨᱟᱠᱟᱵᱚᱜ ᱠᱟᱱ ᱛᱟᱦᱮᱸᱫ᱾ ᱟᱫᱚ ᱩᱱᱠᱤᱱ ᱫᱚ ᱜᱚᱜ ᱟᱠᱟᱫ ᱠᱤᱱ ᱵᱷᱩᱣᱟᱹᱝ ᱞᱟᱹᱣᱠᱟᱹ ᱞᱮᱠᱟ ᱠᱤᱱ ᱵᱮᱣᱦᱟᱨᱟ ᱜᱚᱴᱟ ᱠᱮᱫᱟ ᱠᱤᱱ᱾ ᱢᱤᱫ ᱡᱟᱸᱜᱟ ᱫᱚ ᱵᱷᱩᱣᱟᱹᱝ ᱰᱟᱹᱰᱤ ᱨᱮᱠᱤᱱ ᱫᱚᱦᱚᱭᱟ ᱟᱨ ᱢᱤᱫ ᱡᱟᱸᱜᱟ ᱫᱚ ᱛᱚᱲᱮ ᱥᱩᱛᱟᱹᱢ ᱨᱮᱠᱤᱱ ᱫᱚᱦᱚᱭᱟ ᱟᱨ ᱠᱤᱱ ᱯᱟᱨᱚᱢᱚᱜᱼᱟ᱾ ᱱᱚᱝᱠᱟ ᱩᱭᱦᱟᱹᱨ ᱠᱟᱛᱮ ᱡᱮᱢᱚᱱ ᱜᱮᱠᱤᱱ ᱞᱮᱵᱮᱫ ᱟᱠᱟᱱᱟ, ᱩᱱᱜᱮ ᱵᱷᱩᱣᱟᱹᱝ ᱢᱟ ᱨᱟᱹᱯᱩᱫ ᱮᱱ ᱛᱟᱹᱠᱤᱱᱟ ᱟᱨ ᱥᱩᱛᱟᱹᱢ ᱦᱚᱸ ᱛᱚᱯᱟᱜ ᱮᱱ ᱛᱟᱹᱠᱤᱱᱟ᱾ ᱟᱫᱚ ᱠᱟᱹᱨᱢᱩ ᱫᱷᱟᱹᱨᱢᱩ ᱫᱩᱠ ᱡᱟᱞᱟ ᱨᱟᱜ ᱠᱤᱱ ᱮᱦᱚᱵ ᱠᱮᱫᱟ᱾ ᱱᱩᱠᱤᱱᱟᱜ ᱫᱩᱠᱷᱟᱹᱞᱤ ᱨᱟᱜ ᱟᱸᱡᱚᱢ ᱠᱟᱛᱮ ᱠᱟᱨᱟᱢ ᱜᱚᱸᱥᱟᱭ ᱫᱚᱭ ᱧᱮᱞ ᱧᱟᱢ ᱠᱮᱫ ᱠᱤᱱᱟᱭ᱾ ᱟᱫᱚ ᱱᱩᱠᱤᱱᱮ ᱦᱚᱦᱚ ᱟᱸᱡᱚᱢ ᱠᱟᱛᱮ ᱦᱮᱡ ᱮᱱᱟᱭ ᱟᱨ ᱡᱟᱞᱟᱯᱩᱨᱤ ᱨᱮ ᱯᱚᱨᱟᱭᱱᱤ ᱥᱟᱠᱟᱢᱮ ᱟᱴᱮᱫ ᱟᱫ ᱠᱤᱱᱟᱭ ᱟᱨ ᱚᱱᱟ ᱯᱚᱨᱟᱭᱱᱤ ᱥᱟᱠᱟᱢ ᱪᱮᱛᱟᱱ ᱛᱮ ᱯᱟᱨᱚᱢ ᱤᱫᱤ ᱠᱮᱫ ᱠᱤᱱᱟᱭ᱾ ᱟᱫᱚ ᱯᱟᱨᱚᱢ ᱠᱟᱛᱮ ᱥᱟᱱᱟᱢ ᱫᱩᱠ ᱦᱟᱨᱠᱮᱛ ᱨᱮᱱᱟᱜ ᱠᱟᱛᱷᱟ ᱠᱚᱭ ᱠᱩᱞᱤ ᱠᱮᱫ ᱠᱤᱱᱟᱭ᱾ ᱱᱩᱠᱤᱱ ᱦᱚᱸ ᱥᱟᱱᱟᱢᱟᱜ ᱠᱟᱛᱷᱟ ᱠᱤᱱ ᱢᱮᱛᱟᱫᱮᱭᱟ᱾ ᱟᱹᱰᱤ ᱥᱟᱺᱜᱤᱧ ᱠᱤᱱ ᱛᱟᱲᱟᱢ ᱟᱠᱟᱫ ᱠᱷᱟᱹᱛᱤᱨ ᱠᱟᱹᱨᱢᱩ ᱫᱷᱟᱹᱨᱢᱩ ᱫᱚ ᱫᱚᱢᱮ ᱜᱮ ᱨᱮᱸᱜᱮᱡ ᱞᱮᱫ ᱠᱤᱱᱟ᱾ ᱠᱟᱨᱟᱢ ᱜᱚᱸᱥᱟᱭ ᱫᱚ ᱚᱱᱟᱭ ᱟᱭ ᱩᱢᱟᱹᱱ ᱞᱮᱫᱟ᱾ ᱟᱫᱚ ᱵᱟᱨ ᱦᱚᱲ ᱵᱟᱨᱭᱟ ᱞᱮᱵᱩᱭ ᱮᱢᱟᱫ ᱠᱤᱱᱟ᱾ ᱵᱟᱨᱭᱟ ᱡᱚᱢ ᱠᱟᱛᱮ ᱜᱮ ᱞᱟᱡ ᱢᱟ ᱵᱤ ᱜᱚᱫ ᱮᱱ ᱛᱟᱹᱠᱤᱱᱟ᱾ ᱟᱫᱚ ᱠᱟᱨᱟᱢ ᱜᱚᱸᱥᱟᱭ ᱠᱤᱱ ᱢᱮᱛᱟᱫᱮᱭᱟ, "ᱜᱚᱸᱥᱟᱭ, ᱟᱢ ᱤᱫᱤ ᱞᱤᱧ ᱦᱮᱡ ᱟᱠᱟᱱᱟ, ᱪᱚᱞᱚ ᱟᱹᱞᱤᱧ ᱥᱟᱞᱟᱜ ᱵᱤᱱ ᱪᱟᱞᱟᱜᱼᱟ᱾" ᱩᱱ ᱚᱠᱛᱚ ᱠᱟᱨᱟᱢ ᱜᱚᱸᱥᱟᱭᱮ ᱢᱮᱛᱟᱫ ᱠᱤᱱᱟᱭ, "ᱤᱧ ᱫᱚ ᱥᱮᱨᱢᱟ ᱯᱩᱨᱤ ᱠᱷᱚᱱ ᱫᱷᱟᱹᱨᱛᱤ ᱯᱩᱨᱤ ᱛᱮ ᱢᱟᱹᱱᱢᱤ ᱟᱹᱥᱩᱞᱚᱜ ᱞᱟᱹᱜᱤᱫ ᱥᱟᱱᱟᱢ ᱫᱩᱨᱤᱵᱽ ᱠᱚ ᱟᱹᱜᱩ ᱠᱟᱛᱮᱧ ᱦᱮᱡ ᱟᱠᱟᱱᱟ᱾ ᱟᱨ ᱤᱧ ᱫᱚ ᱢᱤᱫᱴᱮᱱ ᱫᱩᱲᱩᱵ ᱠᱟᱛᱮ ᱜᱮ ᱜᱚᱴᱟ ᱫᱤᱥᱚᱢ ᱤᱧ ᱧᱮᱞ ᱧᱟᱢᱟ᱾ ᱫᱳ ᱟᱹᱵᱤᱱ ᱫᱚ ᱨᱩᱣᱟᱹᱲ ᱪᱟᱞᱟᱜ ᱵᱤᱱ, ᱟᱫᱚ ᱵᱟᱝ ᱵᱤᱱ ᱦᱟᱨᱠᱮᱛᱚᱜᱼᱟ᱾ ᱟᱨ ᱨᱩᱣᱟᱹᱲ ᱥᱮᱱ ᱠᱟᱛᱮ ᱫᱤᱥᱚᱢ ᱨᱮᱱ ᱢᱟᱹᱱᱢᱤ ᱠᱚ ᱢᱮᱛᱟ ᱠᱚ ᱵᱤᱱ, ᱤᱧ ᱫᱚ ᱵᱚᱪᱷᱚᱨ ᱵᱷᱳᱨ ᱜᱮ ᱤᱫᱤ, ᱪᱷᱟᱛᱟ, ᱡᱤᱛᱤᱭᱟᱹ, ᱯᱟᱨᱵᱚᱱ, ᱰᱟᱠ, ᱟᱜᱷᱟᱲ ᱯᱩᱨᱱᱤᱢᱟ ᱠᱚᱨᱮ ᱥᱟᱱᱟᱢ ᱢᱟᱹᱱᱢᱤ ᱦᱚᱲ ᱠᱚᱜᱮ ᱢᱟᱱᱟᱣ ᱵᱟᱛᱟᱣᱤᱧ ᱯᱮ᱾ ᱟᱨ 5 ᱢᱟᱦᱟ ᱫᱤᱱ ᱞᱟᱦᱟᱨᱮ ᱡᱮᱢᱚᱱ ᱨᱟᱦᱮᱲ, ᱪᱷᱚᱞᱟ, ᱠᱷᱮᱥᱟᱨᱤ, ᱜᱷᱟᱸᱜᱽᱨᱟ ᱮᱢᱟᱱ ᱠᱚᱨᱮᱱᱟᱜ ᱡᱟᱝ ᱫᱚ ᱯᱚᱴᱠᱚᱡ ᱦᱚᱪᱚ ᱠᱟᱜ ᱢᱟ᱾ ᱟᱨ ᱟᱹᱭᱩᱵ ᱚᱠᱛᱚ ᱠᱟᱨᱟᱢ ᱫᱚᱯᱮ ᱵᱤᱫᱟ᱾ ᱞᱚᱞᱚ ᱛᱚᱣᱟ ᱛᱮ ᱠᱟᱨᱟᱢ ᱰᱟᱹᱨ ᱫᱚᱵᱤᱱ ᱫᱩᱞ ᱜᱚᱡ ᱞᱮᱫ ᱛᱮ ᱚᱱᱟ ᱡᱟᱝ ᱠᱚᱫᱚ ᱤᱧ ᱯᱚᱴᱠᱚᱡ ᱦᱚᱪᱚᱭᱮᱫ ᱯᱮᱭᱟ᱾ ᱠᱩᱲᱤ ᱜᱤᱫᱽᱨᱟᱹ ᱠᱚ ᱜᱟᱰᱟ ᱜᱤᱛᱤᱞ ᱨᱮ ᱚᱱᱟ ᱡᱟᱝ ᱠᱚᱫᱚ ᱠᱚ ᱮᱨ ᱢᱮᱥᱟ ᱠᱟᱛᱮ ᱫᱟᱹᱣᱲᱟᱹᱜ ᱨᱮᱠᱚ ᱦᱟᱹᱨ ᱟᱹᱜᱩᱭᱟ᱾ ᱚᱱᱟᱜᱮ ᱯᱚᱴᱠᱚᱡ ᱥᱮ ᱡᱟᱣᱟ ᱠᱚ ᱢᱮᱛᱟᱜᱼᱟ᱾ ᱟᱨ ᱱᱚᱣᱟ ᱡᱟᱣᱟ ᱦᱟᱹᱨ ᱠᱟᱛᱮ ᱫᱚ 5 ᱢᱟᱦᱟ ᱯᱟᱞᱚᱱ ᱨᱮᱠᱚ ᱛᱟᱦᱮᱱ ᱢᱟ, ᱮᱱᱠᱷᱟᱱ ᱜᱮ ᱠᱩᱲᱤ ᱜᱤᱫᱽᱨᱟᱹ ᱠᱚᱣᱟᱜ ᱦᱚᱸ ᱫᱷᱚᱨᱢᱚ ᱦᱩᱭᱩᱜ ᱛᱟᱠᱚᱣᱟ᱾ ᱠᱟᱨᱟᱢ ᱜᱚᱸᱥᱟᱭ ᱟᱨ ᱦᱚᱸᱭ ᱢᱮᱛᱟᱫ ᱠᱤᱱᱟ, ᱠᱟᱨᱟᱢ ᱰᱟᱹᱨ ᱵᱤᱫ ᱞᱟᱦᱟᱨᱮ ᱢᱟᱹᱡᱷᱤ ᱵᱟᱵᱟ ᱵᱟᱝᱠᱷᱟᱱ ᱱᱟᱭᱠᱮ ᱪᱷᱟᱴᱠᱟ ᱨᱮ ᱛᱟᱞᱟ ᱠᱩᱞᱦᱤ ᱨᱮ ᱠᱟᱨᱟᱢ ᱜᱚᱸᱥᱟᱭ ᱧᱩᱛᱩᱢ ᱛᱮ ᱢᱤᱫᱴᱟᱝ ᱦᱟᱥᱟ ᱨᱮᱱᱟᱜ ᱛᱷᱟᱱ ᱛᱮᱭᱟᱨ ᱯᱮ ᱟᱨ ᱜᱟᱹᱭ ᱜᱩᱨᱤᱡ ᱫᱟᱜ ᱛᱮ ᱞᱮᱣᱦᱟ ᱠᱟᱛᱮ ᱜᱩᱨᱤᱡ ᱯᱮ, ᱢᱟᱹᱰᱳᱞᱤᱭ ᱯᱮ᱾ ᱟᱨ ᱠᱟᱨᱟᱢ ᱰᱟᱹᱨ ᱫᱚ ᱟᱹᱭᱩᱵ ᱵᱮᱲᱟ ᱟᱹᱜᱩ ᱯᱮ ᱪᱟᱞᱟᱜᱼᱟ᱾" ᱱᱚᱝᱠᱟ ᱠᱟᱛᱮ ᱠᱟᱨᱟᱢ ᱜᱚᱸᱥᱟᱭ ᱫᱚ ᱠᱟᱹᱨᱢᱩ ᱫᱷᱟᱹᱨᱢᱩ ᱠᱟᱨᱟᱢ ᱵᱚᱸᱜᱟ ᱨᱮᱱᱟᱜ ᱱᱟᱹᱭ ᱱᱮᱢᱟᱪᱟᱨ ᱠᱚᱭ ᱢᱮᱛᱟᱫ ᱠᱤᱱᱟᱭ ᱟᱨ ᱨᱩᱣᱟᱹᱲ ᱪᱟᱞᱟᱜ ᱮ ᱢᱮᱛᱟᱫ ᱠᱤᱱᱟᱭ᱾ ᱮᱱᱠᱷᱟᱱ ᱨᱩᱣᱟᱹᱲ ᱚᱠᱛᱚ ᱠᱟᱹᱨᱢᱩ ᱫᱷᱟᱹᱨᱢᱩ ᱠᱟᱨᱟᱢ ᱜᱚᱸᱥᱟᱭ ᱠᱤᱱ ᱢᱮᱛᱟᱫᱮᱭᱟ, "ᱜᱚᱸᱥᱟᱭ, ᱟᱢ ᱴᱷᱮᱱ ᱞᱤᱧ ᱦᱤᱡᱩᱜ ᱠᱟᱱ ᱚᱠᱛᱚ ᱨᱮ ᱦᱚᱨ ᱨᱮ ᱠᱟᱱᱴᱷᱟᱲ ᱫᱟᱨᱮ, ᱞᱚᱣᱟ ᱫᱟᱨᱮ, ᱜᱟᱹᱭ ᱵᱤᱛᱠᱤᱞ, ᱦᱟᱹᱛᱤ ᱥᱟᱫᱚᱢ, ᱜᱩᱯᱤ ᱜᱤᱫᱽᱨᱟᱹ ᱢᱮᱥᱟ ᱞᱤᱧ ᱧᱟᱢ ᱞᱮᱫ ᱠᱚᱣᱟ᱾ ᱦᱚᱨ ᱨᱮ ᱵᱟᱸᱫᱷ ᱡᱟᱞᱟᱯᱩᱨᱤ ᱨᱮ ᱢᱤᱫᱴᱟᱝ ᱢᱟᱜᱟᱲ ᱦᱚᱸᱞᱤᱧ ᱧᱟᱢ ᱞᱮᱫᱮᱭᱟ᱾ ᱩᱱᱠᱩ ᱡᱷᱚᱛᱚ ᱠᱚᱜᱮ ᱠᱚ ᱢᱮᱛᱟᱫ ᱞᱤᱧᱟ ᱩᱱᱠᱩ ᱠᱚ ᱠᱚᱨᱚᱢ ᱠᱚᱯᱟᱞ ᱵᱟᱢ ᱟᱠᱟᱱᱟ ᱛᱟᱠᱚᱣᱟ᱾ ᱟᱫᱚ ᱟᱢ ᱱᱩᱠᱩ ᱥᱟᱱᱟᱢ ᱦᱚᱲᱟᱜ ᱦᱟᱨᱠᱮᱛ ᱥᱟᱦᱟ ᱠᱟᱜ ᱛᱟᱠᱚ ᱢᱮ᱾" ᱟᱫᱚ ᱥᱟᱱᱟᱢᱟᱜ ᱟᱸᱡᱚᱢ ᱠᱟᱛᱮ ᱠᱟᱨᱟᱢ ᱜᱚᱸᱥᱟᱭ ᱢᱮᱛᱟᱫ ᱠᱤᱱᱟᱭ, "ᱩᱱᱠᱩ ᱢᱮᱛᱟ ᱠᱚᱵᱤᱱ ᱵᱟᱵᱲᱮ ᱠᱚ ᱟᱨ ᱵᱩᱥᱴᱩᱢ ᱠᱚ ᱫᱟᱱ ᱟᱠᱚ ᱢᱟ, ᱤᱱᱟᱹ ᱠᱷᱟᱱ ᱜᱮ ᱫᱩᱠ ᱦᱟᱨᱠᱮᱛ ᱪᱟᱵᱟᱜ ᱛᱟᱠᱚᱣᱟ᱾" ᱟᱨᱦᱚᱸᱭ ᱢᱮᱛᱟᱫ ᱠᱤᱱᱟ, "ᱩᱱᱠᱩ ᱠᱚ ᱥᱟᱞᱟᱜ ᱜᱮ ᱟᱹᱵᱤᱱ ᱫᱚᱠᱚ ᱫᱟᱱ ᱟᱹᱵᱤᱱ ᱢᱟ᱾ ᱟᱨ ᱠᱟᱹᱨᱢᱩ ᱫᱷᱟᱹᱨᱢᱩ ᱦᱚᱸ ᱩᱱᱠᱩᱣᱟᱜ ᱥᱟᱱᱟᱢ ᱫᱟᱱ ᱠᱤᱱ ᱤᱫᱤ ᱛᱟᱠᱚ ᱢᱟ᱾" ᱦᱟᱹᱛᱤ ᱥᱟᱫᱚᱢ ᱫᱚᱠᱚ ᱢᱮᱱ ᱞᱮᱫᱟ, ᱟᱠᱚ ᱫᱚ ᱫᱮᱭᱟ ᱵᱟᱵᱟᱫ ᱠᱚᱣᱟ᱾ ᱟᱠᱚᱣᱟᱜ ᱫᱮᱭᱟ ᱨᱮ ᱫᱮᱡᱚᱜ ᱟᱨ ᱡᱚᱛᱚᱱ ᱠᱚ ᱞᱟᱹᱜᱤᱫ ᱠᱤᱥᱟᱹᱬ ᱠᱚ ᱠᱷᱚᱡᱽ ᱠᱟᱱᱟ᱾ ᱠᱟᱨᱟᱢ ᱜᱚᱸᱥᱟᱭᱮ ᱢᱮᱱ ᱠᱮᱫᱟ, ᱩᱱᱠᱩ ᱫᱚ ᱞᱟᱹᱭ ᱟᱠᱚ ᱵᱤᱱ, ᱠᱟᱨᱟᱢ ᱜᱚᱸᱥᱟᱭᱮ ᱢᱮᱱ ᱠᱮᱫᱟ, ᱩᱱᱠᱩ ᱫᱚ ᱞᱟᱹᱭ ᱟᱠᱚ ᱵᱤᱱ, ᱠᱟᱨᱟᱢ ᱜᱚᱸᱥᱟᱭᱮ ᱢᱮᱱ ᱟᱠᱟᱫᱟ, ᱠᱟᱹᱨᱢᱩ ᱟᱨ ᱫᱷᱟᱹᱨᱢᱩ ᱜᱮ ᱱᱩᱠᱩ ᱠᱚᱣᱟᱜ ᱫᱮᱭᱟ ᱨᱮᱠᱚ ᱠᱤᱱ ᱫᱮᱡᱚᱜᱼᱟ᱾ ᱟᱨ ᱱᱩᱠᱤᱱ ᱜᱮ ᱩᱱᱠᱩ ᱨᱮᱱ ᱠᱤᱥᱟᱹᱬ ᱫᱚ᱾ ᱥᱟᱱᱟᱢ ᱦᱟᱹᱛᱤ ᱥᱟᱫᱚᱢ ᱟᱹᱵᱤᱱ ᱫᱚ ᱚᱲᱟᱜ ᱛᱮ ᱤᱫᱤ ᱠᱚᱵᱤᱱ᱾ ᱠᱟᱨᱟᱢ ᱜᱚᱸᱥᱟᱭ ᱟᱨᱦᱚᱸᱭ ᱢᱮᱛᱟᱫ ᱠᱤᱱᱟᱭ, ᱟᱹᱛᱩ ᱨᱮ ᱪᱟᱞᱟᱣ ᱠᱟᱛᱮ ᱟᱹᱛᱩ ᱨᱮᱱ ᱦᱚᱲ ᱠᱚ ᱢᱮᱛᱟ ᱠᱚ ᱵᱤᱱ, ᱵᱤᱨ ᱨᱮ ᱟᱹᱰᱤ ᱜᱟᱱ ᱜᱟᱹᱭ ᱰᱟᱹᱝᱨᱤ ᱵᱤᱛᱠᱤᱞ ᱠᱚ ᱢᱮᱱᱟᱜ ᱠᱚᱣᱟ᱾ ᱟᱹᱛᱩ ᱨᱮᱱ ᱦᱚᱲ ᱡᱮᱢᱚᱱ ᱡᱮ ᱡᱟᱦᱟᱨ ᱠᱚ ᱟᱹᱜᱩ ᱡᱚᱝ ᱢᱟ᱾ ᱠᱟᱰᱟ ᱰᱟᱝᱨᱟ ᱫᱚ ᱥᱤ, ᱠᱟᱨᱦᱟ, ᱟᱬᱜᱚᱢ, ᱥᱟᱜᱟᱲ ᱠᱚᱨᱮᱱᱟᱜ ᱠᱟᱹᱢᱤ ᱦᱚᱪᱚ ᱠᱚᱯᱮ᱾ ᱜᱟᱹᱭ ᱵᱤᱛᱠᱤᱞ ᱠᱚᱣᱟᱜ ᱫᱚ ᱛᱚᱣᱟ ᱧᱩᱭ ᱯᱮ ᱟᱨ ᱢᱮᱨᱚᱢ ᱵᱷᱮᱰᱟ ᱫᱚ ᱩᱛᱩ ᱠᱟᱛᱮ ᱡᱚᱢ ᱠᱚᱯᱮ᱾ ᱟᱫᱚ ᱱᱚᱝᱠᱟ ᱠᱚ ᱜᱟᱞᱢᱟᱨᱟᱣ ᱠᱮᱫ ᱛᱮ ᱠᱟᱨᱟᱢ ᱜᱚᱸᱥᱟᱭ ᱫᱚ ᱡᱟᱞᱟ ᱯᱩᱠᱷᱨᱤ ᱪᱮᱛᱟᱱ ᱯᱚᱨᱟᱭᱱᱤ ᱥᱟᱠᱟᱢ ᱟᱴᱮᱫ ᱠᱟᱛᱮ ᱯᱟᱨᱚᱢ ᱜᱚᱫ ᱠᱟᱫ ᱠᱤᱱᱟᱭ᱾ ᱱᱩᱠᱤᱱ ᱦᱚᱸ ᱟᱫᱚ ᱚᱲᱟᱜ ᱥᱮᱱ ᱠᱤᱱ ᱢᱚᱦᱰᱟᱭᱮᱱᱟ᱾ ᱢᱚᱦᱰᱟ ᱚᱠᱛᱚ ᱯᱩᱭᱞᱩ ᱛᱮ ᱢᱟᱜᱟᱲ ᱠᱤᱱ ᱧᱟᱢ ᱠᱮᱫᱮᱭᱟ᱾ ᱟᱫᱚᱭ ᱠᱩᱞᱤ ᱜᱚᱫ ᱠᱮᱫ ᱠᱤᱱᱟ᱾ ᱮᱱᱠᱷᱟᱱ ᱛᱮᱞᱟ ᱨᱮᱠᱤᱱ ᱢᱮᱛᱟ ᱫᱮᱭᱟ, ᱚᱱᱮ ᱩᱱᱠᱤᱱ ᱩᱱᱠᱩ ᱦᱚᱲᱮᱢ ᱡᱚᱢ ᱟᱠᱟᱫ ᱠᱚᱣᱟ, ᱩᱱᱠᱩᱣᱟᱜ ᱦᱚᱨᱚᱜ ᱵᱟᱸᱫᱮ ᱠᱚ, ᱵᱟᱵᱲᱮ ᱠᱚ, ᱵᱩᱥᱴᱩᱢ ᱠᱚ ᱫᱟᱱ ᱟᱠᱚ ᱢᱮ, ᱮᱱᱠᱷᱟᱱ ᱜᱮ ᱦᱟᱨᱠᱮᱛ ᱫᱚ ᱪᱟᱵᱟᱜ ᱛᱟᱢᱟ᱾ ᱟᱫᱚ ᱢᱟᱜᱟᱲᱮ ᱢᱮᱱ ᱠᱮᱫᱟ, ᱚᱠᱟᱨᱮ ᱱᱩᱠᱩ ᱫᱚᱧ ᱧᱟᱢ ᱠᱚᱣᱟ? ᱟᱹᱵᱤᱱ ᱜᱤᱧ ᱫᱟᱱ ᱟᱫ ᱵᱤᱱᱟ᱾ ᱟᱫᱚ ᱫᱟᱱ ᱠᱚ ᱦᱟᱛᱟᱣ ᱵᱟᱲᱟ ᱠᱟᱛᱮ ᱠᱤᱱ ᱨᱩᱣᱟᱹᱲᱚᱜ ᱠᱟᱱᱟ᱾ ᱮᱱᱠᱷᱟᱱ ᱜᱮ ᱦᱚᱨ ᱨᱮ ᱵᱟᱸᱫᱽ ᱯᱟᱲᱟᱣ ᱮᱱᱟ᱾ ᱵᱟᱸᱫᱽ ᱦᱚᱸ ᱱᱩᱠᱤᱱᱮ ᱠᱚᱭᱚᱜ ᱧᱟᱢ ᱠᱮᱫ ᱠᱤᱱ ᱠᱷᱟᱱᱮ ᱠᱩᱞᱤ ᱜᱚᱫ ᱠᱮᱫ ᱠᱤᱱᱟ, "ᱮ ᱦᱳ, ᱪᱮᱫ ᱫᱚᱵᱤᱱ ᱪᱤᱠᱟᱹ ᱠᱮᱫ ᱛᱤᱧᱟ?" ᱟᱫᱚ ᱠᱤᱱ ᱢᱮᱛᱟ ᱫᱮᱭᱟ, "ᱵᱟᱸᱫᱽ ᱨᱮ ᱢᱤᱫ ᱜᱚᱭᱨᱟ ᱴᱟᱠᱟ ᱛᱚᱯᱟ ᱢᱮᱱᱟᱜᱼᱟ, ᱵᱟᱵᱽᱲᱮ ᱠᱚ ᱵᱩᱥᱴᱩᱢ ᱠᱚ ᱫᱟᱱ ᱟᱠᱚ ᱢᱮ, ᱮᱱᱠᱷᱟᱱ ᱜᱮ ᱦᱟᱨᱠᱮᱛ ᱫᱚ ᱪᱟᱵᱟᱜ ᱛᱟᱢᱟ᱾" ᱟᱫᱚ ᱵᱟᱸᱫᱽ ᱮ ᱢᱮᱱ ᱠᱮᱫᱟ, "ᱚᱠᱟᱨᱮ ᱱᱩᱠᱩ ᱫᱚᱧ ᱧᱟᱢ ᱠᱚᱣᱟ? ᱟᱹᱵᱤᱱ ᱜᱤᱧ ᱫᱟᱱ ᱟᱫ ᱵᱤᱱᱟ᱾" ᱫᱟᱱ ᱦᱟᱛᱟᱣ ᱠᱟᱛᱮ ᱨᱩᱣᱟᱹᱲ ᱠᱟᱱ ᱚᱠᱛᱚ ᱨᱮ ᱦᱚᱨ ᱨᱮ ᱢᱟᱹᱦᱩᱛ ᱧᱮᱞ ᱧᱟᱢ ᱠᱮᱫ ᱠᱤᱱᱟ᱾ ᱟᱫᱚᱭ ᱠᱩᱞᱤ ᱜᱚᱫ ᱠᱮᱫ ᱠᱤᱱᱟ, "ᱮ ᱦᱳ, ᱤᱧᱟᱹᱜ ᱫᱚ ᱪᱮᱫ ᱵᱤᱱ ᱪᱤᱠᱟᱹ ᱠᱮᱫᱟ?" ᱛᱮᱞᱟ ᱨᱮᱠᱤᱱ ᱢᱮᱛᱟ ᱫᱮᱭᱟ, "ᱵᱟᱵᱽᱲᱮ ᱵᱩᱥᱴᱩᱢ ᱟᱡᱟᱜ ᱜᱚᱲ ᱴᱷᱮᱱ ᱵᱷᱟᱹᱜᱤ ᱦᱟᱹᱛᱤ ᱫᱟᱱ ᱞᱮᱠᱷᱟᱱ ᱜᱮ ᱫᱩᱠ ᱦᱟᱨᱠᱮᱛ ᱠᱷᱚᱱ ᱫᱚᱢ ᱨᱤᱦᱟᱹᱭᱚᱜᱼᱟ᱾" ᱟᱫᱚ ᱱᱚᱣᱟ ᱠᱟᱛᱷᱟ ᱟᱸᱡᱚᱢ ᱠᱟᱛᱮ ᱢᱟᱹᱦᱩᱛᱮ ᱢᱮᱱ ᱠᱮᱫᱟ, "ᱟᱫᱚ ᱚᱠᱟᱨᱮ ᱱᱩᱠᱩ ᱫᱚᱧ ᱧᱟᱢ ᱠᱚᱣᱟ? ᱟᱹᱵᱤᱱ ᱜᱤᱧ ᱫᱟᱱ ᱟᱫ ᱵᱤᱱᱟ᱾" ᱫᱟᱱ ᱦᱟᱛᱟᱣ ᱠᱟᱛᱮ ᱠᱤᱱ ᱨᱩᱣᱟᱹᱲᱚᱜ ᱠᱟᱱ ᱦᱚᱨ ᱨᱮ ᱥᱟᱫᱚᱢ ᱜᱩᱯᱤ ᱠᱤᱱ ᱧᱟᱢ ᱠᱮᱫᱮᱭᱟ᱾ ᱟᱫᱚ ᱱᱩᱭ ᱦᱚᱸᱠᱤᱱ ᱢᱮᱛᱟ ᱫᱮᱭᱟ, "ᱵᱟᱵᱽᱲᱮ ᱵᱩᱥᱴᱩᱢ ᱠᱚ ᱟᱡᱟᱜ ᱜᱚᱲ ᱨᱮᱱ ᱥᱟᱱᱟᱢ ᱠᱷᱚᱱ ᱵᱷᱟᱹᱜᱤ ᱥᱟᱫᱚᱢ ᱫᱟᱱ ᱞᱮᱠᱷᱟᱱ ᱜᱮ ᱫᱩᱠ ᱦᱟᱨᱠᱮᱛ ᱠᱷᱚᱱ ᱫᱚᱭ ᱨᱤᱦᱟᱹᱭᱚᱜᱼᱟ᱾" ᱟᱫᱚ ᱱᱚᱣᱟ ᱠᱟᱛᱷᱟ ᱟᱸᱡᱚᱢ ᱠᱟᱛᱮ ᱜᱩᱯᱤ ᱜᱤᱫᱽᱨᱟᱹ ᱫᱚ ᱢᱤᱫ ᱪᱚᱴᱚᱠ ᱥᱟᱺᱦᱤᱡ ᱥᱟᱫᱚᱢ ᱟᱹᱠᱤᱱ ᱜᱮᱭ ᱫᱟᱱ ᱟᱫ ᱠᱤᱱᱟᱭ᱾ ᱟᱫᱚ ᱩᱱᱨᱮ ᱦᱟᱹᱛᱤ ᱥᱟᱫᱚᱢ ᱠᱚ ᱢᱮᱱ ᱠᱮᱫᱟ, "ᱟᱞᱮᱭᱟᱜ ᱫᱚ ᱪᱮᱫ ᱵᱤᱱ ᱵᱟᱰᱟᱭ ᱟᱹᱜᱩ ᱠᱮᱫᱟ?" ᱟᱫᱚ ᱛᱮᱞᱟᱨᱮ ᱠᱟᱹᱨᱢᱩ ᱫᱷᱟᱹᱨᱢᱩ ᱠᱤᱱ ᱢᱮᱱ ᱨᱩᱣᱟᱹᱲ ᱠᱮᱫᱟ, "ᱠᱟᱨᱟᱢ ᱜᱚᱸᱥᱟᱭ ᱢᱮᱱ ᱟᱠᱟᱫᱟᱭ, ᱟᱹᱞᱤᱧ ᱜᱮ ᱟᱯᱮ ᱨᱮᱭᱟᱜ ᱫᱮᱭᱟ ᱨᱮᱫᱚ ᱞᱤᱧ ᱫᱮᱡᱚᱜᱼᱟ ᱟᱨ ᱟᱹᱞᱤᱧ ᱜᱮ ᱟᱯᱮ ᱨᱮᱱ ᱠᱤᱥᱟᱹᱬ ᱫᱚ᱾" ᱟᱫᱚ ᱦᱟᱹᱛᱤ ᱥᱟᱫᱚᱢ ᱥᱟᱱᱟᱢ ᱠᱤᱱ ᱟᱹᱜᱩ ᱛᱚᱨᱟ ᱠᱮᱫ ᱠᱚᱣᱟ᱾ ᱦᱚᱨ ᱨᱮ ᱟᱨᱦᱚᱸ ᱜᱟᱹᱭ ᱵᱤᱛᱠᱤᱞ ᱜᱩᱯᱤᱭᱤᱡ ᱠᱤᱱ ᱧᱮᱞ ᱧᱟᱢ ᱠᱮᱫᱮᱭᱟ᱾ ᱟᱫᱚ ᱩᱱᱤ ᱠᱤᱱ ᱢᱮᱛᱟ ᱫᱮᱭᱟ, "ᱵᱟᱵᱽᱲᱮ ᱠᱚ ᱵᱩᱥᱴᱩᱢ ᱠᱚ ᱟᱡᱟᱜ ᱜᱚᱴ ᱨᱮᱱ ᱥᱚᱨᱮᱥ ᱜᱟᱹᱭ ᱫᱟᱱ ᱞᱮᱠᱷᱟᱱ ᱜᱮ ᱟᱱᱟᱴ ᱫᱚ ᱥᱟᱦᱟᱜ ᱛᱟᱢᱟ᱾" ᱱᱚᱣᱟ ᱠᱟᱛᱷᱟ ᱟᱸᱡᱚᱢ ᱠᱟᱛᱮ ᱜᱩᱯᱤᱭᱤᱡ ᱮ ᱢᱮᱱ ᱠᱮᱫᱟ, "ᱤᱧ ᱫᱚ ᱚᱠᱟᱨᱤᱧ ᱧᱟᱢ ᱠᱚᱣᱟ? ᱟᱹᱵᱤᱱ ᱜᱮ ᱫᱟᱱᱤᱧ ᱮᱢᱟᱵᱤᱱ ᱠᱟᱱᱟ, ᱟᱹᱵᱤᱱ ᱜᱮ ᱫᱟᱱ ᱫᱚ ᱦᱟᱛᱟᱣ ᱵᱤᱱ᱾" ᱟᱫᱚ ᱢᱤᱫ ᱥᱚᱨᱮᱥ ᱜᱟᱹᱭᱮ ᱮᱢᱟᱫ ᱠᱤᱱᱟ᱾ ᱱᱚᱣᱟ ᱠᱚ ᱦᱟᱛᱟᱣ ᱛᱟᱭᱚᱢ ᱦᱚᱨ ᱨᱮ ᱟᱨᱦᱚᱸ ᱞᱟᱵᱟᱲ ᱞᱚᱣᱟ ᱫᱟᱨᱮ ᱠᱤᱱ ᱧᱟᱢ ᱠᱮᱫᱟ᱾ ᱟᱫᱚ ᱞᱚᱣᱟ ᱫᱟᱨᱮᱭ ᱧᱮᱞ ᱧᱟᱢ ᱜᱚᱫ ᱠᱮᱫ ᱠᱤᱱ ᱠᱷᱟᱱᱮ ᱠᱩᱞᱤ ᱜᱚᱫ ᱠᱮᱫ ᱠᱤᱱᱟ, "ᱮ ᱦᱳ, ᱤᱧᱟᱹᱜ ᱪᱮᱫ ᱵᱮᱣᱨᱟ ᱵᱤᱱ ᱵᱟᱰᱟᱭ ᱟᱹᱜᱩ ᱠᱮᱫᱟ?" ᱟᱫᱚ ᱛᱮᱞᱟ ᱨᱮᱠᱤᱱ ᱢᱮᱛᱟ ᱫᱮᱭᱟ, "ᱟᱢᱟᱜ ᱫᱟᱨᱮ ᱞᱟᱛᱟᱨ ᱨᱮ ᱢᱤᱫ ᱜᱚᱭᱨᱟ ᱴᱟᱠᱟ ᱛᱚᱯᱟ ᱢᱮᱱᱟᱜᱼᱟ᱾ ᱚᱱᱟ ᱵᱟᱵᱽᱲᱮ ᱠᱚ ᱵᱩᱥᱴᱩᱢ ᱠᱚ ᱫᱟᱱ ᱞᱮᱠᱷᱟᱱ ᱜᱮ ᱟᱱᱟᱴ ᱫᱚ ᱥᱟᱦᱟᱜ ᱛᱟᱢᱟ᱾" ᱱᱚᱣᱟ ᱠᱟᱛᱷᱟ ᱟᱸᱡᱚᱢ ᱠᱟᱛᱮ ᱞᱚᱣᱟ ᱫᱟᱨᱮ ᱢᱮᱱ ᱠᱮᱫᱟ, "ᱤᱧ ᱫᱚ ᱚᱠᱟᱨᱤᱧ ᱧᱟᱢ ᱠᱚᱣᱟ ᱵᱟᱵᱽᱲᱮ ᱵᱩᱥᱴᱩᱢ ᱫᱚ? ᱟᱹᱵᱤᱱ ᱜᱮ ᱫᱟᱱᱤᱧ ᱮᱢᱟᱵᱤᱱ ᱠᱟᱱᱟ, ᱟᱹᱵᱤᱱ ᱜᱮ ᱫᱟᱱ ᱫᱚ ᱦᱟᱛᱟᱣ ᱵᱤᱱ᱾" ᱫᱟᱱ ᱦᱟᱛᱟᱣ ᱠᱟᱛᱮ ᱟᱫᱚ ᱠᱟᱱᱴᱷᱟᱲ ᱫᱟᱨᱮ ᱴᱷᱮᱱ ᱠᱤᱱ ᱥᱮᱴᱮᱨ ᱮᱱᱟ᱾ ᱠᱷᱟᱱ ᱜᱮ ᱠᱟᱱᱴᱷᱟᱲ ᱫᱟᱨᱮ ᱦᱚᱸᱭ ᱧᱮᱞ ᱧᱟᱢ ᱜᱚᱫ ᱠᱮᱫ ᱠᱤᱱᱟ ᱟᱨ ᱠᱩᱞᱤ ᱜᱚᱫ ᱠᱮᱫ ᱠᱤᱱᱟᱭ, ᱟᱫᱚ ᱛᱮᱞᱟ ᱨᱮᱠᱤᱱ ᱢᱮᱛᱟ ᱫᱮᱭᱟ, "ᱟᱢᱟᱜ ᱫᱟᱨᱮ ᱞᱟᱛᱟᱨ ᱨᱮ ᱢᱤᱫ ᱜᱚᱭᱨᱟ ᱴᱟᱠᱟ ᱛᱚᱯᱟ ᱢᱮᱱᱟᱜᱼᱟ, ᱚᱱᱟ ᱵᱟᱵᱲᱮ ᱠᱚ ᱵᱩᱥᱴᱩᱢ ᱠᱚ ᱫᱟᱱ ᱟᱠᱚ ᱢᱮ, ᱮᱱᱠᱷᱟᱱ ᱜᱮ ᱫᱩᱠ ᱫᱚ ᱥᱟᱦᱟᱜ ᱛᱟᱢᱟ᱾" ᱱᱚᱣᱟ ᱠᱟᱛᱷᱟ ᱟᱸᱡᱚᱢ ᱠᱟᱛᱮ ᱠᱟᱱᱴᱷᱟᱲ ᱫᱟᱨᱮ ᱢᱮᱱ ᱠᱮᱫᱟ, "ᱤᱧ ᱫᱚ ᱚᱠᱟᱨᱤᱧ ᱧᱟᱢ ᱠᱚᱣᱟ ᱵᱟᱵᱲᱮ ᱟᱨ ᱵᱩᱥᱴᱩᱢ ᱫᱚ? ᱟᱹᱵᱤᱱ ᱜᱮ ᱫᱟᱱᱤᱧ ᱮᱢᱟᱵᱤᱱ ᱠᱟᱱᱟ, ᱟᱹᱵᱤᱱ ᱜᱮ ᱫᱟᱱ ᱫᱚ ᱦᱟᱛᱟᱣ ᱵᱤᱱ᱾" ᱟᱫᱚ ᱠᱟᱹᱨᱢᱩ ᱫᱷᱟᱹᱨᱢᱩ ᱫᱟᱱ ᱠᱤᱱ ᱦᱟᱛᱟᱣ ᱠᱮᱫ ᱛᱮ ᱚᱲᱟᱜ ᱥᱮᱱ ᱠᱤᱱ ᱢᱚᱦᱰᱟᱭᱮᱱᱟ᱾ ᱮᱱᱠᱷᱟᱱ ᱟᱫᱚ ᱟᱹᱛᱩ ᱠᱤᱱ ᱥᱮᱴᱮᱨ ᱠᱮᱫᱟ ᱠᱷᱟᱱ ᱜᱮ ᱠᱟᱹᱨᱢᱩ ᱫᱷᱟᱹᱨᱢᱩ ᱧᱮᱞ ᱟᱹᱛᱩ ᱨᱮᱱ ᱦᱚᱲ ᱠᱚ ᱦᱮᱡ ᱮᱱᱟ ᱟᱨ ᱥᱟᱱᱟᱢᱟᱜ ᱠᱟᱛᱷᱟ ᱠᱚ ᱠᱩᱞᱤ ᱠᱮᱫ ᱠᱤᱱᱟ᱾ ᱱᱩᱠᱤᱱ ᱦᱚᱸ ᱥᱟᱱᱟᱢᱟᱜ ᱠᱟᱛᱷᱟ ᱩᱴᱤ ᱩᱴᱤ ᱠᱤᱱ ᱢᱮᱱ ᱠᱮᱫᱟ᱾ ᱦᱟᱹᱛᱤ, ᱥᱟᱫᱚᱢ, ᱜᱟᱹᱭ, ᱵᱤᱛᱠᱤᱞ, ᱠᱟᱰᱟ ᱮᱢᱟᱱ ᱛᱮ ᱜᱚᱲᱟ ᱯᱮᱨᱮᱡ ᱮᱱ ᱛᱟᱹᱠᱤᱱᱟ᱾ ᱟᱹᱛᱩ ᱨᱮᱱ ᱥᱟᱱᱟᱢᱟᱜ ᱠᱚ ᱫᱚᱢᱮ ᱠᱚ ᱠᱩᱥᱤᱭᱮᱱᱟ ᱟᱨ ᱠᱚ ᱨᱟᱹᱥᱠᱟᱹ ᱠᱮᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾